ᱨᱟᱭᱴᱟᱨ ᱯᱷᱟᱭᱴᱟᱨ ᱥᱩᱨᱡᱚ ᱥᱤᱝ ᱵᱮᱥᱨᱟ ᱜᱚᱢᱠᱮ ᱧᱩᱛᱩᱢ ᱛᱮ᱾ ᱟᱹᱵᱤᱱ ᱡᱟᱦᱟᱸ ᱵᱤᱱ ᱢᱮᱱᱮᱜᱼᱟ, ᱥᱩᱨ ᱥᱤᱝ ᱵᱮᱥᱨᱟ ᱜᱚᱢᱠᱮ, ᱤᱧ ᱨᱟᱭᱴᱟᱨ ᱠᱟᱹᱱᱟᱹᱧ, ᱯᱷᱟᱭᱴᱟᱨ ᱠᱟᱹᱱᱟᱹᱧ, ᱚᱠᱚᱭ ᱦᱚᱸ ᱱᱚᱣᱟ ᱫᱤᱥᱚᱢ ᱨᱮ ᱵᱟᱠᱚ ᱢᱮᱱᱟ ᱡᱮ ᱥᱩᱨ ᱥᱤᱝ ᱵᱮᱥᱨᱟ ᱨᱟᱭᱴᱟᱨ ᱟᱨ ᱯᱷᱟᱭᱴᱟᱨ ᱠᱟᱱᱟᱭ᱾ ᱟᱹᱵᱤᱱ ᱱᱤᱡᱮᱛᱮ, ᱦᱮᱸ, ᱢᱩᱸᱦ ᱢᱮ ᱢᱤᱴᱷᱩ ᱢᱤᱭᱟ, ᱱᱚᱣᱟ ᱠᱚᱫᱚ ᱵᱟᱹᱜᱤ ᱵᱤᱱ᱾ ᱨᱟᱭᱴᱟᱨ ᱯᱷᱟᱭᱴᱟᱨ ᱥᱩᱨᱡᱚ ᱥᱤᱝ ᱵᱮᱥᱨᱟ ᱜᱚᱢᱠᱮ ᱧᱩᱛᱩᱢ ᱛᱮ ᱡᱟᱦᱟᱸ ᱥᱩᱠᱨᱟᱢ ᱴᱩᱰᱩ ᱜᱚᱢᱠᱮ ᱛᱟᱹᱠᱤᱱ ᱠᱟᱛᱷᱟ ᱠᱤᱱ ᱨᱚᱲ ᱟᱠᱟᱫ 12-17 ᱠᱟᱛᱷᱟ, ᱱᱚᱣᱟ ᱫᱚ ᱟᱹᱰᱤ ᱢᱟᱨᱟᱝ ᱠᱷᱟᱨᱟᱯ, ᱟᱹᱰᱤ ᱢᱟᱨᱟᱝ ᱵᱟᱹᱲᱤᱡ, ᱟᱹᱰᱤ ᱢᱟᱨᱟᱝ ᱜᱟᱹᱞᱛᱤ, ᱟᱹᱰᱤ ᱢᱟᱨᱟᱝ ᱜᱩᱱᱦᱟᱹ ᱠᱤᱱ ᱠᱟᱹᱢᱤ ᱟᱠᱟᱫᱼᱟ᱾ ᱫᱤᱥᱚᱢ ᱦᱚᱲ ᱠᱚ ᱨᱚᱲᱟ ᱛᱚᱵᱮ ᱜᱟᱱᱤ ᱠᱟᱱᱟ ᱵᱤᱱ ᱟᱹᱵᱤᱱ, ᱵᱟᱠᱷᱟᱱ ᱪᱤᱞᱤ ᱦᱚᱸ ᱵᱟᱝ ᱠᱟᱱᱟ ᱵᱤᱱ᱾ ᱨᱟᱭᱴᱟᱨ ᱯᱷᱟᱭᱴᱟᱨ ᱠᱤᱱ ᱞᱟᱹᱭᱚᱜ ᱠᱟᱱᱟ, ᱟᱞᱚᱵᱤᱱ ᱞᱟᱹᱭ ᱵᱟᱲᱟᱭᱟ ᱱᱤᱡᱮ ᱛᱮᱫᱚ᱾ ᱢᱟ ᱞᱟᱹᱭ ᱯᱮ, ᱥᱟᱶᱛᱟ ᱨᱤᱱ ᱥᱟᱶᱛᱟ ᱟᱹᱰᱤ ᱵᱮᱥᱟᱭ, ᱛᱮᱦᱮᱧ ᱢᱟᱦᱞᱮ ᱵᱟᱭ ᱢᱮᱛᱟ ᱯᱮ ᱠᱟᱱᱟᱭ, ᱟᱹᱫᱤᱵᱟᱹᱥᱤ ᱟᱹᱫᱤᱵᱟᱹᱥᱤ ᱨᱮ ᱯᱷᱨᱤᱠᱥᱚᱱ ᱵᱟᱭ ᱥᱟᱱᱟᱭᱮ ᱠᱟᱱᱟ, ᱞᱮᱠᱤᱱ ᱟᱢ ᱵᱟᱨ ᱵᱟᱨ ᱛᱮᱦᱮᱧ ᱠᱩᱲᱢᱤ ᱠᱚ ᱟᱹᱫᱤᱵᱟᱹᱥᱤ ᱢᱮᱥᱟ ᱞᱟᱹᱜᱤᱫ ᱛᱮ ᱛᱮᱦᱮᱧ ᱟᱞᱮ ᱜᱷᱟᱱᱴᱟ ᱟᱹᱪᱩᱨᱮᱫ ᱞᱮᱭᱟᱢ, ᱱᱚᱣᱟ ᱵᱟᱹᱜᱤ ᱢᱮ᱾ ᱟᱢ ᱫᱚ ᱢᱟᱹᱡᱷᱤ ᱦᱚᱸ ᱵᱟᱝ ᱠᱟᱱᱟᱢ, ᱯᱟᱨᱜᱟᱱᱟ ᱦᱚᱸ ᱵᱟᱝ ᱠᱟᱱᱟᱢ, ᱢᱤᱫᱴᱤᱡ ᱮᱠᱥ ᱮᱢᱮᱞᱮ ᱠᱟᱱᱟᱢ ᱟᱨ ᱚᱱᱟ ᱦᱚᱸ ᱢᱟᱦᱞᱮ ᱠᱟᱱᱟᱢ᱾ ᱮᱥᱴᱤ ᱨᱤᱡᱟᱨᱵᱷᱮᱥᱚᱱ ᱧᱟᱢ ᱟᱠᱟᱫ ᱟᱢ, ᱚᱱᱟ ᱫᱤᱭᱮ ᱛᱮᱢ ᱛᱤᱸᱜᱩ ᱞᱮᱱᱟ ᱟᱨᱮᱢ ᱫᱟᱲᱮ ᱟᱠᱟᱱᱟ᱾ ᱟᱨ ᱫᱚᱦᱲᱟ ᱫᱚ ᱤᱫᱩ ᱪᱚᱝ ᱫᱟᱲᱮᱭᱟᱜ ᱟᱢ ᱥᱮ ᱵᱟᱝ ᱱᱚᱣᱟ ᱡᱤᱵᱚᱱ ᱨᱮᱫᱚ? ᱡᱷᱟᱲᱠᱷᱚᱸᱰ ᱨᱮ ᱢᱮᱱᱟᱜ ᱥᱟᱨᱱᱟ ᱫᱷᱚᱨᱚᱢ, ᱩᱲᱤᱥᱥᱟ ᱥᱤᱞᱫᱟᱹ ᱯᱟᱛᱟ ᱨᱮ ᱢᱮᱱᱟᱜ ᱥᱟᱹᱨᱤ ᱫᱷᱚᱨᱚᱢ, ᱫᱩᱢᱠᱟᱹ ᱨᱮ ᱢᱮᱱᱟᱜ ᱥᱟᱹᱨᱤ ᱥᱟᱨᱱᱟ ᱫᱷᱚᱨᱚᱢ᱾ ᱟᱢᱟᱜ ᱫᱚ ᱡᱟᱭᱜᱟ ᱚᱱᱩᱥᱟᱨ ᱵᱚᱫᱚᱞᱚᱜ ᱟᱢ ᱫᱷᱚᱨᱚᱢ᱾ ᱮᱱᱠᱷᱟᱱ ᱛᱮᱦᱮᱧ ᱟᱢ ᱠᱩᱲᱢᱤ ᱢᱮᱥᱟ ᱨᱮᱱᱟᱜ ᱢᱮᱱ ᱟᱠᱟᱫ ᱟᱢ ᱥᱮ ᱱᱩᱠᱩ ᱵᱚᱠᱟ ᱠᱚ, ᱡᱮ ᱟᱹᱫᱤᱵᱟᱹᱥᱤ ᱱᱩᱠᱩ ᱥᱟᱱᱛᱟᱲ ᱵᱚᱠᱟ ᱠᱚ ᱢᱮᱱᱮᱫᱼᱟ ᱠᱚ, ᱠᱩᱲᱢᱤ ᱵᱟᱵᱚ ᱢᱮᱥᱟ ᱠᱚᱣᱟ, ᱱᱩᱠᱩ ᱫᱚ ᱵᱚᱠᱟ, ᱟᱞᱮ ᱵᱚᱠᱟ ᱢᱮᱛᱟ ᱞᱮ ᱠᱟᱱᱟ᱾ ᱛᱮᱦᱮᱧ ᱥᱟᱱᱛᱟᱲ ᱥᱚᱢᱟᱡᱽ ᱵᱟᱭ ᱨᱳᱥᱴᱤᱝ ᱟᱠᱟᱫ ᱢᱮᱭᱟᱭ, ᱵᱟᱭ ᱛᱚᱨᱠᱚ ᱟᱠᱟᱫ, ᱵᱟᱠᱷᱟᱱ ᱵᱚᱦᱚᱜ ᱛᱤᱨᱩᱵ ᱩᱛᱟᱹᱨᱟᱢ, ᱪᱮᱫ ᱦᱚᱸ ᱵᱟᱹᱱᱩᱜ ᱛᱟᱢᱟ᱾ ᱱᱟ ᱟᱵᱟᱫᱤ ᱛᱟᱢ ᱢᱮᱱᱟᱜᱼᱟ, ᱱᱟ ᱟᱢᱟᱜ ᱵᱮᱵᱚᱥᱛᱷᱟ ᱛᱟᱢ ᱢᱮᱱᱟᱜᱼᱟ᱾ ᱡᱟᱦᱟᱸ ᱞᱮᱠᱟ ᱢᱟᱹᱡᱷᱤ ᱯᱟᱨᱜᱟᱱᱟ ᱢᱟᱱᱠᱤ ᱢᱩᱱᱰᱟᱹ ᱢᱮᱱᱟᱜ ᱠᱚᱣᱟ, ᱵᱮᱵᱚᱥᱛᱷᱟ ᱛᱟᱢ ᱢᱮᱱᱟᱜᱼᱟ? ᱵᱟᱹᱱᱩᱜᱼᱟ᱾ ᱚᱱᱟ ᱵᱟᱢ ᱯᱟᱸᱡᱟᱭᱮᱫᱼᱟ᱾ ᱱᱚᱰᱮ ᱥᱟᱱᱛᱟᱲ ᱮᱢ ᱢᱮᱱᱮᱫᱼᱟ, ᱱᱩᱠᱩ ᱵᱚᱠᱟ ᱥᱟᱱᱛᱟᱲ, ᱱᱩᱠᱩ ᱫᱚ ᱵᱷᱟᱹᱭᱟᱹᱛ ᱠᱟᱱᱟ ᱠᱚ, ᱢᱟᱨᱟᱝ ᱵᱚᱭᱦᱟ ᱠᱟᱱᱟ ᱠᱚ, ᱛᱤᱥ ᱦᱚᱸ ᱢᱟᱨᱟᱝ ᱵᱚᱭᱦᱟ ᱵᱟᱠᱚ ᱦᱩᱭᱩᱜᱼᱟ᱾ ᱡᱚᱠᱷᱚᱱ ᱯᱷᱩᱞᱚᱜ ᱟᱢ ᱥᱮ, ᱟᱢᱟᱜ ᱚᱲᱟᱜ ᱦᱮᱡ ᱠᱟᱛᱮ ᱡᱚᱢ ᱧᱩᱭᱟᱭ, ᱟᱨ ᱟᱢᱟᱜ ᱡᱟᱛᱮ ᱟᱢᱜᱮ ᱢᱟᱡᱟᱣ ᱞᱟᱜᱟᱣ ᱟᱢᱟ, ᱟᱡᱟᱜ ᱚᱲᱟᱜ ᱪᱟᱞᱟᱜ ᱢᱮᱥᱮ ᱱᱟᱜ, ᱯᱷᱩᱞ ᱵᱮᱱᱟᱣ ᱢᱮ, ᱟᱢᱜᱮ ᱚᱸᱰᱮ ᱦᱚᱸ ᱢᱟᱡᱟᱣ ᱞᱟᱜᱟᱣ, ᱟᱡ ᱫᱚ ᱵᱟᱭ ᱢᱟᱡᱟᱣᱟᱭ᱾ ᱟᱠᱚᱭᱤᱡ ᱠᱩᱲᱤ ᱠᱚᱫᱚ ᱵᱟᱠᱚ ᱢᱟᱡᱟᱣᱟ, ᱠᱚᱲᱟ ᱠᱚ ᱢᱟᱡᱟᱣᱟ, ᱵᱟᱠᱷᱟᱱ ᱟᱢᱮ ᱢᱟᱡᱟᱣ ᱦᱚᱪᱚ ᱢᱮ, ᱴᱩᱠᱩ ᱯᱷᱩᱞ ᱫᱚᱢᱮ ᱫᱮ᱾ ᱱᱚᱝᱠᱟ ᱢᱮᱱᱟᱜᱼᱟ, ᱢᱟᱨᱟᱝ ᱯᱮᱲᱟ ᱠᱟᱱᱟᱭ, ᱯᱷᱩᱞ ᱯᱮᱲᱟ ᱠᱟᱱᱟᱭ, ᱯᱷᱩᱞ ᱯᱮᱲᱟ ᱠᱟᱛᱮ ᱦᱟᱥᱟ ᱡᱟᱭᱜᱟ ᱡᱟᱛᱮ ᱠᱚ ᱮᱲᱮ ᱟᱠᱟᱫ ᱞᱮᱭᱟ ᱱᱩᱠᱩ ᱡᱟᱹᱛᱤ᱾ ᱟᱢ ᱚᱸᱰᱮ ᱨᱟᱡᱽᱱᱤᱛᱤ ᱟᱢ, ᱟᱞᱮ ᱴᱷᱮᱱ ᱟᱞᱚᱢ ᱨᱟᱡᱽᱱᱤᱛᱤᱭᱟ᱾ ᱠᱞᱤᱭᱟᱨ ᱥᱟᱱᱛᱟᱲ ᱵᱟᱝ ᱠᱟᱱᱟᱢ, ᱥᱟᱱᱛᱟᱲ ᱛᱟᱞᱟ ᱟᱞᱚᱢ ᱨᱟᱡᱽᱱᱤᱛᱤᱭᱟ᱾ ᱞᱟᱲᱠᱟ ᱵᱟᱠᱚ ᱨᱟᱡᱽᱱᱤᱛᱤ ᱟᱠᱟᱫ ᱞᱮᱭᱟ, ᱞᱟᱲᱠᱟ ᱡᱟᱹᱛᱤ ᱵᱟᱭ ᱢᱮᱱ ᱟᱠᱟᱫ ᱞᱮ ᱥᱟᱱᱛᱟᱲ᱾ ᱟᱢ ᱢᱟᱦᱞᱮ ᱠᱟᱱᱟᱢ, ᱥᱟᱱᱛᱟᱲ ᱟᱞᱚᱢ ᱢᱮᱱᱟ᱾ ᱫᱩᱥᱟᱹᱨ ᱠᱟᱛᱷᱟ, ᱢᱮᱱᱟ ᱠᱚ ᱥᱩᱨ ᱥᱤᱝ ᱵᱮᱥᱨᱟ ᱨᱟᱭᱴᱟᱨ ᱟᱨ ᱯᱷᱟᱭᱴᱟᱨ ᱠᱟᱱᱟᱭ᱾ ᱪᱮᱫ ᱨᱟᱭᱴᱟᱨ ᱠᱟᱱᱟ? ᱵᱟᱨᱭᱟ ᱠᱤᱛᱟᱹᱵ ᱮᱢ ᱚᱞ ᱠᱮᱫ, ᱨᱟᱭᱴᱟᱨ ᱠᱟᱱᱟᱢ? ᱱᱚᱰᱮ ᱢᱤᱫᱴᱤᱡ ᱜᱤᱫᱽᱨᱟᱹ ᱡᱩᱫᱤ ᱠᱮᱡᱤ ᱠᱷᱚᱱ ᱢᱮᱴᱨᱤᱠ ᱛᱚᱠ ᱚᱞᱮᱜᱼᱟᱭ, ᱮᱱᱠᱷᱟᱱ ᱫᱤᱱ ᱜᱮ ᱚᱞᱮᱫ ᱠᱚᱯᱤ, ᱠᱚᱯᱤ ᱨᱮ ᱯᱮᱨᱮᱡ ᱫᱤᱱ ᱚᱞ ᱠᱟᱛᱮ, ᱩᱱᱤ ᱦᱚᱸᱛᱚ ᱨᱟᱭᱴᱟᱨ ᱠᱟᱱᱟᱭ᱾ মাহাতো বলচাল ভাষায় বলে, এই ফণীন্দ্র মাহাতো। কিন্তু জাত বলতে গেলে এরা কুড়মি বটে। যেমন যদি কাকে মাঝি বলি, তাহলে মাঝি মানে সান্তাল। আর সান্তালদের ইয়ে আছে, টাইটেল আছে, টোটেম একটা আছে, গোত্র আছে, বেসরা আছে, মুর্মু আছে, সোরেন আছে, টুডু আছে। এটা প্রশ্ন এখন হচ্ছে কি কুড়মি কে আদিবাসীর বিরোধ কে করছে? আর কেন করছে? এরা মর্ম জানে। আমি একটা সন্দেশ দিতে চাইছি আজ সকাল। ᱥᱟᱱᱟᱢ ᱠᱚ ᱡᱚᱦᱟᱨ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱟᱠᱟᱫ ᱛᱟᱵᱚᱱᱟ ᱱᱚᱣᱟ ᱤᱧᱟᱹᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮ ᱫᱮᱞᱟ ᱥᱟᱱᱟᱢ ᱠᱚᱜᱮ ᱱᱚᱣᱟ ᱤᱧᱟᱹᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱨᱮ ᱥᱟᱹᱜᱩᱱ ᱟᱛᱟᱝ ᱫᱟᱨᱟᱢ ᱥᱟᱶᱛᱮ ᱟᱯᱮ ᱥᱟᱱᱟᱢ ᱠᱚ ᱞᱟᱹᱜᱤᱫ ᱫᱚᱦᱲᱟ ᱛᱮ ᱤᱧ ᱥᱮᱫ ᱠᱷᱚᱱ ᱜᱚᱨᱚᱡᱽ ᱛᱮ ᱜᱩᱱᱢᱟᱱ ᱞᱟᱥᱟᱬᱦᱮᱫ ᱜᱚᱰ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱚᱠᱚᱭ ᱠᱚ ᱚᱠᱟ ᱞᱮᱠᱟ ᱢᱮᱱᱟᱜ ᱯᱮ ᱛᱟᱵᱚᱱᱟ? ᱤᱧ ᱢᱟᱧ ᱩᱭᱦᱟᱹᱨᱚᱜᱼᱟ, ᱤᱧ ᱢᱟᱧ ᱟᱥᱚᱜᱼᱟ, ᱡᱚᱛᱚ ᱜᱮ ᱥᱟᱱᱟᱢ ᱠᱚᱜᱮ ᱵᱩᱜᱤ ᱟᱨ ᱱᱟᱯᱟᱭ ᱨᱮ ᱢᱮᱱᱟᱜ ᱟᱠᱟᱫ ᱯᱮ ᱛᱟᱵᱚᱱᱟ᱾ ᱡᱟᱦᱟᱸ ᱫᱚ ᱢᱟᱨᱟᱝ ᱵᱩᱨᱩ, ᱡᱟᱦᱮᱨ ᱟᱭᱳ, ᱞᱤᱴᱟᱹ ᱢᱚᱬᱮ ᱛᱩᱨᱩᱭ ᱠᱚᱣᱟᱜ, ᱧᱟᱞᱟᱜ ᱥᱮᱨᱢᱟ ᱥᱟᱹᱰᱚᱠ ᱨᱤᱱᱤᱡ ᱪᱟᱸᱫᱚ ᱵᱚᱸᱜᱟ ᱟᱥᱤᱥ ᱟᱥᱤᱨᱵᱟᱫᱽ ᱥᱟᱶᱛᱮ ᱟᱵᱚᱨᱮᱱ ᱦᱟᱯᱲᱟᱢ ᱠᱚᱣᱟᱜ ᱫᱟᱭᱟ ᱫᱩᱞᱟᱹᱲ ᱛᱮ ᱡᱚᱛᱚ ᱜᱮ ᱥᱟᱱᱟᱢ ᱠᱚᱜᱮ ᱵᱩᱜᱤ ᱨᱮ ᱱᱟᱯᱟᱭ ᱨᱮ ᱢᱮᱱᱟᱜ ᱟᱠᱟᱫ ᱯᱮᱭᱟ ᱢᱮᱱᱛᱮ ᱤᱧᱟᱹᱜ ᱩᱭᱦᱟᱹᱨ, ᱤᱧᱟᱹᱜ ᱟᱸᱥ᱾ ᱛᱚᱵᱮ ᱫᱤᱱᱟᱹᱢ ᱦᱤᱞᱳᱜ ᱱᱟᱯᱟᱭ ᱟᱨ ᱵᱩᱜᱤ ᱨᱮᱯᱮ ᱛᱟᱦᱮᱸ ᱠᱚᱜ ᱢᱟ ᱢᱮᱱᱛᱮ, ᱚᱱᱟ ᱞᱟᱹᱜᱤᱫ ᱛᱮ ᱧᱟᱞᱟᱜ ᱥᱮᱨᱢᱟ ᱥᱟᱹᱰᱚᱠ ᱨᱤᱱᱤᱡ ᱪᱟᱸᱫᱚ ᱵᱚᱸᱜᱟ ᱴᱷᱮᱱ, ᱢᱟᱨᱟᱝ ᱵᱩᱨᱩ, ᱡᱟᱦᱮᱨ ᱟᱭᱳ, ᱞᱤᱴᱟᱹ ᱢᱚᱬᱮ ᱛᱩᱨᱩᱭ ᱠᱚ ᱴᱷᱮᱱ ᱟᱨ ᱟᱵᱚᱨᱮᱱ ᱦᱟᱯᱲᱟᱢ ᱠᱚᱴᱷᱮᱱ ᱤᱧᱟᱹᱜ ᱱᱮᱦᱚᱨ ᱡᱚᱦᱟᱨ ᱞᱮᱛᱟᱲ ᱛᱚᱸᱜᱮ ᱛᱩᱞᱩᱡ ᱛᱟᱦᱮᱸ ᱠᱚᱜᱼᱟ ᱡᱮ ᱡᱚᱛᱚ ᱦᱚᱲ ᱥᱟᱱᱟᱢ ᱠᱚ ᱫᱤᱱᱟᱹᱢ ᱦᱤᱞᱳᱜ ᱵᱩᱜᱤ ᱟᱨ ᱱᱟᱯᱟᱭ ᱨᱮᱯᱮ ᱛᱟᱦᱮᱸ ᱠᱚᱜ ᱢᱟ ᱢᱮᱱᱛᱮ᱾ ᱛᱚᱵᱮ ᱤᱧ ᱦᱚᱸ ᱟᱯᱮ ᱠᱚᱣᱟᱜ ᱥᱟᱨᱦᱟᱣ ᱜᱚᱲᱚ ᱥᱚᱯᱚᱦᱚᱫ ᱛᱮ ᱧᱟᱞᱟᱜ ᱥᱮᱨᱢᱟ ᱥᱟᱹᱰᱚᱠ ᱨᱤᱱᱤᱡ ᱪᱟᱸᱫᱚ ᱵᱚᱸᱜᱟ ᱟᱥᱤᱥ ᱟᱥᱤᱨᱵᱟᱫᱽ ᱥᱟᱶᱛᱮ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱞᱤᱴᱟᱹ ᱢᱚᱬᱮ ᱛᱩᱨᱩᱭ ᱠᱚ ᱟᱥᱤᱥ ᱟᱥᱤᱨᱵᱟᱫᱽ ᱥᱟᱶᱛᱮ ᱟᱵᱚᱨᱮᱱ ᱦᱟᱯᱲᱟᱢ ᱠᱚᱣᱟᱜ ᱫᱟᱭᱟ ᱫᱩᱞᱟᱹᱲ ᱛᱮ ᱤᱧ ᱦᱚᱸ ᱵᱩᱜᱤ ᱟᱨ ᱱᱟᱯᱟᱭ ᱨᱮᱜᱮ ᱢᱮᱱᱟᱜ ᱟᱠᱟᱫᱤᱧ ᱛᱟᱵᱚᱱᱟ᱾ ᱛᱚᱵᱮ ᱪᱚᱞᱚ ᱵᱚᱱ ᱫᱤᱱᱟᱹᱢ ᱦᱤᱞᱳᱜ ᱱᱚᱝᱠᱟ ᱜᱮ ᱵᱩᱜᱤ ᱟᱨ ᱱᱟᱯᱟᱭ ᱨᱮᱵᱚ ᱛᱟᱦᱮᱸ ᱠᱚᱜ ᱢᱟ ᱡᱚᱛᱚ ᱜᱮ ᱥᱟᱱᱟᱢ ᱠᱚᱜᱮ᱾ ᱟᱨ ᱟᱵᱚᱣᱟᱜ ᱥᱟᱹᱜᱟᱹᱭ ᱡᱤᱣᱤᱫ ᱡᱤᱵᱚᱱ ᱵᱷᱳᱨ ᱱᱚᱝᱠᱟ ᱡᱤᱣᱤᱫ ᱜᱮ ᱡᱤᱭᱟᱹᱲ ᱜᱮ ᱛᱟᱦᱮᱸ ᱠᱚᱜ ᱢᱟ᱾ ᱛᱚᱵᱮ ᱟᱵᱚ ᱱᱟᱯᱟᱭ ᱵᱩᱜᱤ ᱛᱟᱦᱮᱸ ᱥᱟᱶ ᱥᱟᱶᱛᱮ ᱟᱵᱚᱣᱟᱜ ᱥᱟᱹᱜᱟᱹᱭ ᱡᱤᱣᱤᱫ ᱡᱤᱭᱟᱹᱲ ᱛᱟᱦᱮᱸ ᱥᱟᱶ ᱥᱟᱶᱛᱮ ᱥᱟᱱᱟᱢ ᱠᱚ ᱥᱟᱢᱟᱝ ᱨᱮ ᱵᱟᱨ ᱯᱚᱫ ᱠᱟᱛᱷᱟᱧ ᱞᱟᱹᱭ ᱥᱚᱫᱚᱨ ᱥᱟᱢᱟᱝ ᱮᱫ ᱛᱟᱵᱚᱱᱟ᱾ ᱛᱚᱵᱮ ᱢᱤᱫ ᱰᱚᱸᱰᱮᱠ ᱚᱠᱛᱚ ᱚᱰᱚᱠ ᱠᱟᱛᱮ ᱥᱟᱱᱟᱢ ᱠᱚᱯᱮ ᱟᱸᱡᱚᱢ ᱯᱩᱨᱟᱹᱣᱟ ᱢᱮᱱᱛᱮ ᱟᱯᱮ ᱴᱷᱮᱱ ᱯᱟᱹᱛᱭᱟᱹᱣ ᱟᱨ ᱱᱮᱦᱚᱨ ᱡᱚᱦᱟᱨ ᱠᱟᱛᱮ ᱟᱯᱮ ᱴᱷᱮᱱ ᱟᱸᱥ ᱤᱧ ᱫᱚᱦᱚᱭᱟ᱾ ᱛᱚᱵᱮ ᱡᱟᱦᱟᱸ ᱯᱩᱭᱞᱩ ᱨᱮᱯᱮ ᱧᱮᱞ ᱠᱮᱫ ᱛᱟᱵᱚᱱ ᱱᱟᱥᱮᱱᱟᱜ ᱵᱷᱤᱰᱤᱭᱳ ᱠᱷᱟᱴᱚ ᱫᱷᱟᱨᱟ, ᱚᱱᱟ ᱤᱫᱤ ᱠᱟᱛᱮ ᱜᱮ ᱱᱟᱦᱟᱜ ᱛᱮᱦᱮᱧᱟᱜ ᱜᱟᱞᱚᱪ ᱜᱟᱯᱟᱞᱢᱟᱨᱟᱣ ᱞᱟᱹᱜᱤᱫ ᱤᱧ ᱥᱚᱫᱚᱨ ᱥᱟᱢᱟᱝ ᱟᱠᱟᱱ ᱛᱟᱵᱚᱱᱟ᱾ ᱛᱚᱵᱮ ᱱᱤᱛᱚᱜᱟᱱ ᱚᱠᱛᱚ ᱨᱮ ᱡᱟᱦᱟᱸ ᱫᱚ ᱢᱩᱱᱜᱟᱹ ᱟᱲᱟᱜ ᱞᱮᱠᱟ ᱜᱷᱟᱱᱴᱟ ᱜᱷᱩᱨ ᱜᱷᱩᱨᱟᱹᱣ ᱦᱩᱭᱩᱜ ᱠᱟᱱᱟ, ᱡᱟᱦᱟᱸ ᱫᱚ ᱢᱤᱫᱴᱷᱮᱱ ᱞᱟᱴᱷᱮ, ᱢᱤᱫᱴᱷᱮᱱ ᱥᱚᱲᱮ, ᱢᱤᱫᱴᱷᱮᱱ ᱰᱮᱢᱵᱟ, ᱢᱤᱫᱴᱷᱮᱱ ᱰᱩᱢᱵᱩᱜ, ᱢᱤᱫᱴᱷᱮᱱ ᱫᱟᱲᱠᱮ, ᱢᱤᱫᱴᱷᱮᱱ ᱥᱚᱜᱮ ᱞᱟᱹᱜᱤᱫ ᱛᱮ ᱡᱟᱦᱟᱸ ᱠᱟᱹᱢᱤ ᱦᱚᱨᱟ ᱧᱮᱞᱚᱜᱚᱜ ᱠᱟᱱᱟ, ᱟᱨ ᱚᱱᱟ ᱠᱚ ᱫᱟᱵᱟᱣ ᱫᱟᱵᱚᱱ ᱞᱟᱹᱜᱤᱫ ᱛᱮ ᱛᱤᱱᱟᱹᱜ ᱜᱟᱱ ᱠᱟᱹᱢᱤ ᱦᱚᱨᱟ ᱧᱮᱞᱚᱜᱚᱜ ᱠᱟᱱᱟ, ᱚᱱᱟ ᱤᱫᱤ ᱠᱟᱛᱮ ᱜᱮ ᱱᱟᱦᱟᱜ ᱜᱟᱯᱟᱞᱢᱟᱨᱟᱣ ᱫᱚ᱾ ᱡᱟᱦᱟᱸ ᱫᱚ ᱨᱟᱭᱴᱟᱨ ᱯᱷᱟᱭᱴᱟᱨ ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱠᱤᱱ ᱢᱮᱱ ᱟᱠᱟᱫ, ᱟᱨ ᱵᱟᱝᱢᱟ ᱥᱟᱶᱛᱟ ᱥᱩᱥᱟᱹᱨᱤᱭᱟᱹ ᱫᱷᱚᱨᱚᱢ ᱫᱚᱨᱚᱫᱤᱭᱟᱹ ᱥᱩᱠᱨᱟᱢ ᱴᱩᱰᱩ ᱜᱚᱢᱠᱮ ᱛᱟᱹᱠᱤᱱ ᱠᱤᱱ ᱢᱮᱱ ᱟᱠᱟᱫ, ᱱᱩᱠᱤᱱ ᱵᱷᱤᱛᱤᱨ ᱨᱮ, ᱱᱩᱠᱤᱱᱟᱜ ᱛᱟᱞᱟᱨᱮ ᱡᱟᱦᱟᱸ ᱟᱪᱟᱨ ᱢᱤᱫ ᱵᱤᱪᱟᱹᱨ ᱢᱤᱫ ᱠᱟᱛᱮ ᱟᱹᱠᱤᱱᱟᱜ ᱚᱱᱛᱚᱨ ᱨᱮᱱᱟᱜ ᱪᱮ ᱚᱱᱛᱚᱨ ᱩᱡᱟᱹᱲ ᱟᱛᱮ ᱡᱟᱦᱟᱸ ᱟᱪᱟᱨ ᱵᱤᱪᱟᱹᱨ ᱵᱟᱨ ᱯᱚᱫ ᱠᱟᱛᱷᱟ ᱠᱤᱱ ᱥᱚᱫᱚᱨ ᱥᱟᱢᱟᱝ ᱟᱠᱟᱫ, ᱩᱱᱠᱤᱱᱟᱜ ᱛᱟᱞᱟ ᱨᱮᱱᱟᱜ ᱩᱭᱦᱟᱹᱨ ᱵᱤᱪᱟᱹᱨ ᱚᱠᱚᱭᱟᱜ ᱵᱮᱥᱟ ᱚᱠᱚᱭᱟᱜ ᱵᱟᱹᱲᱤᱡᱼᱟ, ᱥᱟᱱᱟᱢ ᱠᱚᱜᱮ ᱠᱚᱢᱮᱱᱴ ᱛᱟᱞᱟᱛᱮ ᱵᱟᱨ ᱯᱚᱫ ᱠᱟᱛᱷᱟ ᱟᱪᱟᱨ ᱵᱤᱪᱟᱹᱨ ᱠᱟᱛᱮ ᱯᱮ ᱞᱟᱹᱭ ᱥᱚᱫᱚᱨ ᱥᱟᱢᱟᱝ ᱛᱟᱵᱚᱱᱟ᱾ ᱛᱚᱵᱮ ᱛᱮᱦᱮᱧᱟᱜ ᱱᱚᱣᱟ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱥᱮᱫ ᱠᱷᱚᱱ ᱵᱷᱟᱜᱽᱢᱚᱛᱤ ᱢᱩᱨᱢᱩᱣᱟᱜ ᱡᱟᱦᱟᱸ ᱵᱷᱤᱰᱤᱭᱳ ᱯᱮ ᱧᱮᱞᱮᱫ ᱛᱟᱵᱚᱱᱟ, ᱱᱚᱣᱟ ᱤᱫᱤ ᱠᱟᱛᱮ ᱟᱯᱮᱭᱟᱜ ᱩᱭᱦᱟᱹᱨ ᱵᱤᱪᱟᱹᱨ ᱪᱮᱫ, ᱟᱯᱮᱭᱟᱜ ᱨᱟᱭ ᱠᱚᱢᱮᱱᱴ ᱛᱟᱞᱟᱛᱮ ᱵᱟᱨ ᱯᱚᱫ ᱠᱟᱛᱷᱟ ᱦᱚᱸᱯᱮ ᱥᱚᱫᱚᱨ ᱥᱟᱢᱟᱝ ᱛᱟᱵᱚᱱᱟ᱾ ᱚᱠᱟ ᱠᱚᱨᱮ ᱵᱷᱩᱞᱩᱜ ᱠᱟᱱᱟ, ᱚᱠᱟ ᱠᱚᱨᱮ ᱵᱟᱹᱲᱤᱡᱚᱜ ᱠᱟᱱᱟ, ᱚᱠᱟ ᱠᱚᱨᱮ ᱟᱹᱲᱛᱤᱜ ᱠᱟᱱᱟ, ᱵᱟᱹᱲᱛᱤᱜ ᱠᱟᱱᱟ, ᱥᱟᱱᱟᱢ ᱠᱚᱜᱮ ᱵᱟᱨ ᱯᱚᱫ ᱠᱚᱢᱮᱱᱴ ᱠᱟᱛᱮ ᱱᱤᱦᱟᱹᱛᱤ ᱟᱯᱮᱭᱟᱜ ᱨᱟᱭ ᱯᱮ ᱩᱫᱩᱜ ᱛᱟᱵᱚᱱᱟ, ᱟᱯᱮᱭᱟᱜ ᱨᱟᱭ ᱯᱮ ᱥᱚᱫᱚᱨ ᱛᱟᱵᱚᱱᱟ᱾ ᱛᱚᱵᱮ ᱱᱤᱛᱚᱜᱟᱱ ᱚᱠᱛᱚ ᱨᱮ ᱡᱟᱦᱟᱸ ᱢᱩᱱᱜᱟᱹ ᱟᱲᱟᱜ ᱞᱮᱠᱟ ᱜᱷᱟᱱᱴᱟ ᱜᱷᱩᱨ ᱜᱷᱩᱨ ᱦᱩᱭᱩᱜ ᱠᱟᱱᱟ, ᱰᱩᱢᱵᱩᱜ ᱰᱮᱵᱟᱜ ᱞᱟᱴᱷᱮ ᱞᱟᱴᱷᱟ ᱫᱟᱲᱠᱮ ᱞᱟᱹᱜᱤᱫ ᱛᱮ, ᱥᱚᱜᱮ ᱞᱟᱹᱜᱤᱫ ᱛᱮ, ᱛᱚᱵᱮ ᱤᱧ ᱨᱤᱱ ᱦᱩᱰᱤᱧ ᱢᱟᱨᱟᱝ ᱵᱚᱭᱦᱟ ᱢᱤᱥᱤ ᱠᱚ, ᱟᱭᱳ ᱠᱚ, ᱵᱟᱵᱟ ᱠᱚ, ᱟᱵᱚ ᱥᱟᱶᱛᱟ ᱨᱤᱱ ᱥᱟᱱᱟᱢ ᱥᱩᱥᱟᱹᱨᱤᱭᱟᱹ, ᱤᱭᱩᱨᱤ ᱵᱤᱪᱟᱹᱨᱤᱭᱟᱹ, ᱫᱚᱨᱚᱫᱤᱭᱟᱹ ᱠᱚ, ᱥᱟᱱᱟᱢ ᱠᱚᱜᱮ ᱢᱩᱱᱜᱟᱹ ᱟᱲᱟᱜ ᱢᱟᱯᱮ ᱡᱚᱢ ᱟᱠᱟᱫ ᱜᱮ ᱛᱟᱵᱚᱱᱟ ᱯᱟᱞᱮ, ᱟᱨ ᱢᱩᱱᱜᱟᱹ ᱟᱲᱟᱜ ᱥᱤᱵᱤᱞ ᱥᱚᱲᱚᱢ ᱦᱚᱸᱯᱮ ᱵᱟᱲᱟᱭ ᱟᱠᱟᱫ ᱜᱮ ᱛᱟᱵᱚᱱᱟ ᱯᱟᱞᱮ, ᱟᱨ ᱢᱩᱱᱜᱟᱹ ᱟᱲᱟᱜ ᱚᱠᱟ ᱞᱮᱠᱟ ᱠᱚ ᱩᱛᱩᱭᱟ ᱚᱱᱟ ᱦᱚᱸ ᱯᱟᱞᱮ ᱯᱮ ᱵᱟᱲᱟᱭ ᱟᱠᱟᱫ ᱜᱮᱭᱟ ᱛᱟᱵᱚᱱ᱾ ᱡᱟᱦᱟᱸ ᱞᱮᱠᱟ ᱢᱩᱱᱜᱟᱹ ᱟᱲᱟᱜ ᱫᱚ ᱥᱩᱨ ᱥᱩᱨᱮᱢ ᱜᱷᱟᱱᱴᱟ ᱞᱮᱱ ᱱᱟᱝᱜᱮ ᱚᱱᱟ ᱫᱚ ᱵᱟᱝ ᱫᱟᱲᱠᱮᱜᱼᱟ, ᱚᱱᱟ ᱫᱚ ᱪᱷᱤᱢᱲᱤᱜᱼᱟ, ᱚᱱᱟ ᱫᱚ ᱟᱞᱟᱜᱚᱜᱼᱟ, ᱯᱟᱥᱱᱟᱣᱼᱟ᱾ ᱟᱨ ᱚᱱᱟ ᱯᱟᱥᱱᱟᱣ ᱞᱮᱱᱠᱷᱟᱱ, ᱚᱱᱟ ᱪᱷᱤᱢᱲᱤ ᱪᱷᱤᱢᱲᱤ ᱠᱟᱛᱮ ᱤᱥᱤᱱ ᱞᱮᱱᱠᱷᱟᱱ ᱜᱷᱟᱱᱴᱟ ᱜᱷᱟᱱᱴᱟ ᱛᱮ, ᱮᱱᱠᱷᱟᱱ ᱚᱱᱟ ᱨᱮᱭᱟᱜ ᱥᱤᱵᱤᱞ ᱥᱚᱲᱚᱢ ᱟᱞᱟᱜᱽ ᱜᱮᱭᱟ᱾ ᱚᱱᱟ ᱡᱚᱢ ᱨᱮ ᱟᱹᱰᱤ ᱱᱟᱯᱟᱭ, ᱟᱹᱰᱤ ᱪᱮᱦᱨᱟ ᱵᱩᱡᱷᱟᱹᱜᱼᱟ᱾ ᱡᱚᱠᱷᱚᱱ ᱟᱢ ᱵᱟᱢ ᱜᱷᱟᱱᱴᱟᱭᱟ ᱟᱨ ᱚᱱᱠᱟ ᱠᱷᱟᱸᱡᱚ ᱨᱮᱜᱮ ᱵᱟᱨ ᱫᱷᱟᱣ ᱜᱟᱱ ᱜᱷᱟᱱᱴᱟ ᱠᱟᱛᱮᱢ ᱟᱲᱟᱜ ᱜᱤᱰᱤ ᱠᱟᱜᱼᱟ, ᱤᱥᱤᱱᱚᱜᱼᱟ ᱢᱮᱱᱛᱮᱢ ᱩᱭᱦᱟᱹᱨᱟ, ᱢᱮᱱᱠᱷᱟᱱ ᱚᱱᱟ ᱫᱚ ᱰᱮᱢᱟᱜᱚᱜᱼᱟ, ᱫᱟᱲᱠᱮᱜᱼᱟ, ᱞᱟᱴᱷᱟᱜᱼᱟ, ᱢᱤᱫᱴᱷᱮᱱ ᱰᱩᱢᱵᱩᱜᱚᱜᱼᱟ, ᱰᱮᱢᱟᱜᱚᱜᱼᱟ, ᱟᱨ ᱚᱱᱟ ᱫᱚ ᱵᱮᱨᱮᱞ ᱵᱮᱨᱮᱞ ᱤᱥᱤᱱᱚᱜᱼᱟ, ᱪᱮᱦᱨᱟ ᱵᱟᱝ ᱤᱥᱤᱱᱚᱜᱼᱟ, ᱟᱨ ᱡᱚᱢ ᱨᱮᱦᱚᱸ ᱚᱱᱟ ᱫᱚ ᱵᱮᱥ ᱵᱟᱝ ᱵᱩᱡᱷᱟᱹᱜᱼᱟ᱾ ᱪᱤᱠᱟᱹᱛᱮ ᱵᱮᱨᱮᱞ ᱵᱮᱨᱮᱞ ᱤᱥᱤᱱ ᱠᱚᱜᱼᱟ᱾ ᱢᱮᱱᱠᱷᱟᱱ ᱱᱤᱛᱚᱜ ᱟᱵᱚ ᱠᱚ ᱛᱟᱞᱟᱨᱮ ᱡᱟᱦᱟᱸ ᱱᱚᱜᱼᱚᱭ ᱜᱷᱟᱱᱴᱟ ᱜᱚᱨ ᱜᱚᱨᱚ ᱦᱩᱭᱩᱜ ᱠᱟᱱ, ᱚᱱᱟ ᱫᱚ ᱯᱟᱥᱱᱟᱣ ᱞᱟᱹᱜᱤᱫ ᱟᱞᱟᱜᱽ ᱟᱞᱟᱜᱽ ᱵᱷᱤᱱᱟᱹ ᱵᱷᱤᱱᱟᱹ ᱞᱟᱹᱜᱤᱫ ᱫᱚ ᱵᱟᱝ᱾ ᱚᱱᱟ ᱫᱚ ᱢᱤᱫᱴᱷᱮᱱ ᱫᱟᱲᱠᱮ, ᱢᱤᱫᱴᱷᱮᱱ ᱰᱮᱢᱵᱟᱜ, ᱢᱤᱫᱴᱷᱮᱱ ᱥᱚᱲᱮ, ᱢᱤᱫᱴᱷᱮᱱ ᱞᱟᱴᱷᱟ ᱞᱟᱹᱜᱤᱫ ᱛᱮ ᱠᱟᱹᱢᱤ ᱦᱚᱨᱟ ᱧᱮᱞᱚᱜ ᱠᱟᱱᱟ᱾ ᱛᱚᱵᱮ ᱱᱚᱣᱟ ᱤᱫᱤ ᱠᱟᱛᱮ ᱟᱯᱮᱭᱟᱜ ᱩᱭᱦᱟᱹᱨ ᱪᱮᱫ, ᱟᱯᱮᱭᱟᱜ ᱵᱤᱪᱟᱹᱨ ᱪᱮᱫ? ᱵᱟᱨ ᱯᱚᱫ ᱠᱚᱢᱮᱱᱴ ᱠᱟᱛᱮ ᱟᱯᱮᱭᱟᱜ ᱨᱟᱭ ᱯᱮ ᱮᱢᱚᱜ ᱛᱟᱵᱚᱱᱟ᱾ ᱛᱚᱵᱮ ᱱᱤᱛᱚᱜ ᱠᱟᱱ ᱚᱠᱛᱚ ᱨᱮ ᱡᱟᱦᱟᱸ ᱠᱷᱟᱹᱯᱟᱹᱨᱤᱭᱟᱹ ᱨᱚᱯᱚᱲ ᱪᱟᱞᱟᱜ ᱠᱟᱱ, ᱥᱳᱥᱟᱞ ᱢᱤᱰᱤᱭᱟ ᱨᱮ ᱛᱟᱯᱟᱢ ᱪᱟᱞᱟᱜ ᱠᱟᱱ, ᱛᱩᱯᱩᱫ ᱪᱟᱞᱟᱜ ᱠᱟᱱ, ᱡᱟᱦᱟᱸ ᱫᱚ ᱨᱟᱭᱴᱟᱨ ᱯᱷᱟᱭᱴᱟᱨ ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱠᱤᱱ ᱢᱮᱱ ᱟᱠᱟᱫ, ᱞᱟᱹᱭ ᱟᱠᱟᱫ, ᱥᱚᱫᱚᱨ ᱟᱠᱟᱫ ᱟᱹᱠᱤᱱᱟᱜ ᱟᱪᱟᱨ ᱵᱤᱪᱟᱹᱨ ᱱᱚᱣᱟ ᱛᱤᱱᱟᱹᱜ ᱵᱮᱥᱟ᱾ ᱟᱨ ᱟᱵᱚᱭᱤᱡ ᱥᱟᱶᱛᱟ ᱥᱩᱥᱟᱹᱨᱤᱭᱟᱹ ᱫᱷᱚᱨᱚᱢ ᱫᱚᱨᱚᱫᱤᱭᱟᱹ ᱥᱩᱠᱨᱟᱢ ᱴᱩᱰᱩ ᱜᱚᱢᱠᱮ ᱛᱟᱹᱠᱤᱱ ᱡᱟᱦᱟᱸ ᱫᱟᱵᱚᱱ ᱫᱟᱹᱵᱤ ᱠᱟᱛᱷᱟ ᱠᱤᱱ ᱢᱮᱱ ᱟᱠᱟᱫ, ᱚᱱᱟ ᱛᱤᱱᱟᱹᱜ ᱵᱮᱥᱟ, ᱥᱟᱱᱟᱢ ᱠᱚ ᱩᱭᱦᱟᱹᱨ ᱛᱟᱵᱚᱱ ᱯᱮ᱾ ᱛᱚᱵᱮ ᱤᱧ ᱢᱟᱧ ᱩᱭᱦᱟᱹᱨᱚᱜᱼᱟ, ᱤᱧ ᱢᱟᱧ ᱵᱷᱟᱹᱵᱤᱛᱚᱜᱼᱟ, ᱨᱟᱭᱴᱟᱨ ᱯᱷᱟᱭᱴᱟᱨ ᱥᱩᱨᱡᱚ ᱥᱤᱝ ᱵᱮᱥᱨᱟ ᱜᱚᱢᱠᱮ ᱧᱩᱛᱩᱢ ᱛᱮ ᱡᱟᱦᱟᱸ ᱥᱩᱠᱨᱟᱢ ᱴᱩᱰᱩ ᱜᱚᱢᱠᱮ ᱛᱟᱹᱠᱤᱱ ᱠᱟᱛᱷᱟ ᱠᱤᱱ ᱨᱚᱲ ᱟᱠᱟᱫ 12-17 ᱠᱟᱛᱷᱟ, ᱱᱚᱣᱟ ᱫᱚ ᱟᱹᱰᱤ ᱢᱟᱨᱟᱝ ᱠᱷᱟᱨᱟᱯ, ᱟᱹᱰᱤ ᱢᱟᱨᱟᱝ ᱵᱟᱹᱲᱤᱡ, ᱟᱹᱰᱤ ᱢᱟᱨᱟᱝ ᱜᱟᱹᱞᱛᱤ, ᱟᱹᱰᱤ ᱢᱟᱨᱟᱝ ᱜᱩᱱᱦᱟᱹ ᱠᱤᱱ ᱠᱟᱹᱢᱤ ᱟᱠᱟᱫᱼᱟ᱾ ᱱᱚᱝᱠᱟ ᱟᱹᱰᱤ ᱦᱚᱲᱟᱜ ᱢᱚᱱᱮ ᱨᱮ ᱩᱭᱦᱟᱹᱨ ᱵᱤᱪᱟᱹᱨ ᱦᱩᱭᱩᱜ ᱠᱟᱱ ᱞᱮᱠᱟ ᱤᱧ ᱢᱟᱧ ᱩᱭᱦᱟᱹᱨᱟ᱾ ᱛᱚᱵᱮ ᱤᱧ ᱫᱩᱧ ᱢᱮᱱᱟ, ᱥᱩᱠᱨᱟᱢ ᱴᱩᱰᱩ ᱜᱚᱢᱠᱮ ᱛᱟᱹᱠᱤᱱ ᱫᱚ ᱟᱹᱰᱤ ᱪᱮᱦᱨᱟ ᱠᱤᱱ ᱞᱟᱹᱭ ᱟᱠᱟᱫᱼᱟ, ᱟᱹᱰᱤ ᱱᱟᱯᱟᱭ ᱠᱤᱱ ᱞᱟᱹᱭ ᱟᱠᱟᱫᱼᱟ᱾ ᱟᱹᱠᱤᱱᱟᱜ ᱱᱚᱣᱟ ᱟᱪᱟᱨ ᱵᱤᱪᱟᱹᱨ ᱡᱟᱦᱟᱸ ᱵᱟᱨ ᱯᱚᱫ ᱠᱟᱛᱷᱟ ᱠᱤᱱ ᱥᱚᱫᱚᱨ ᱥᱟᱢᱟᱝ ᱟᱠᱟᱫᱼᱟ, ᱱᱚᱣᱟ ᱫᱚ ᱟᱹᱰᱤ ᱞᱟᱥᱟᱬᱦᱮᱫ ᱜᱮᱭᱟ, ᱟᱹᱰᱤ ᱡᱚᱛᱷᱟᱛ ᱜᱮᱭᱟ, ᱟᱹᱰᱤ ᱫᱟᱢᱟᱱ ᱜᱮᱭᱟ, ᱟᱹᱰᱤ ᱜᱩᱱᱟᱱ ᱜᱮᱭᱟ᱾ ᱚᱱᱟᱛᱮ ᱱᱚᱣᱟ ᱤᱧᱟᱹᱜ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱵᱷᱟᱜᱽᱢᱟᱛ ᱢᱩᱨᱢᱩ ᱫᱚ ᱟᱹᱰᱤ ᱰᱷᱮᱨ ᱛᱮ ᱥᱟᱨᱦᱟᱣ ᱠᱤᱱᱟ᱾ ᱛᱚᱵᱮ ᱤᱧᱟᱹᱜ ᱥᱟᱨᱦᱟᱣ ᱦᱚᱸ ᱠᱚᱢᱚᱜᱼᱟ᱾ ᱮᱱᱛᱮ ᱨᱮᱦᱚᱸ ᱟᱹᱠᱤᱱ ᱴᱷᱮᱱ ᱡᱚᱦᱟᱨ ᱡᱚᱦᱟᱨ ᱠᱟᱛᱮ ᱤᱧᱟᱹᱜ ᱱᱮᱦᱚᱨ ᱛᱟᱦᱮᱱᱟ ᱥᱟᱶᱛᱟ ᱥᱩᱥᱟᱹᱨᱤᱭᱟᱹ ᱫᱷᱚᱨᱚᱢ ᱫᱚᱨᱭᱟᱹ ᱥᱩᱠᱨᱟᱢ ᱴᱩᱰᱩ ᱜᱚᱢᱠᱮ ᱛᱟᱹᱠᱤᱱ ᱴᱷᱮᱱ ᱡᱮ ᱟᱹᱠᱤᱱᱟᱜ ᱱᱚᱣᱟ ᱠᱟᱹᱢᱤ ᱦᱚᱨᱟ ᱞᱮᱛᱟᱲ ᱟᱨ ᱛᱚᱸᱜᱮ ᱛᱩᱞᱩᱡ ᱨᱮᱠᱤᱱ ᱫᱚᱦᱚ ᱠᱟᱜ ᱢᱟ ᱟᱨ ᱞᱟᱦᱟᱱᱛᱤ ᱤᱫᱤ ᱢᱟᱠᱤᱱ, ᱡᱮᱢᱚᱱ ᱟᱹᱠᱤᱱᱟᱜ ᱠᱟᱹᱢᱤ ᱦᱚᱨᱟ ᱧᱮᱞᱛᱮ ᱥᱟᱱᱟᱢ ᱠᱚᱣᱟᱜ ᱥᱟᱨᱦᱟᱣ ᱜᱚᱲᱚ ᱛᱟᱦᱮᱱ ᱢᱟ, ᱥᱟᱱᱟᱢ ᱠᱚᱣᱟᱜ ᱥᱟᱯᱳᱨᱴ ᱛᱟᱦᱮᱱ ᱢᱟ ᱟᱨ ᱟᱹᱠᱤᱱᱟᱜ ᱠᱟᱹᱢᱤ ᱦᱚᱨᱟ ᱱᱚᱝᱠᱟ ᱜᱮ ᱢᱟᱲᱟᱝ ᱥᱮᱫ ᱞᱟᱦᱟᱱᱛᱤ ᱤᱫᱤᱜ ᱢᱟ ᱟᱨ ᱡᱚᱛᱚ ᱠᱚᱠᱤᱱ ᱟᱹᱭᱩᱨ ᱤᱫᱤ ᱵᱚᱱ ᱢᱟ, ᱡᱚᱛᱚ ᱠᱚᱠᱤᱱ ᱮᱵᱷᱮᱱ ᱵᱚᱱ ᱢᱟ ᱟᱨ ᱡᱚᱛᱚ ᱠᱚᱠᱤᱱ ᱟᱹᱠᱤᱞ ᱵᱚᱱ ᱢᱟ᱾ ᱪᱮ ᱟᱹᱰᱤ ᱡᱚᱛᱷᱟᱛ ᱠᱟᱛᱷᱟ ᱠᱤᱱ ᱢᱮᱱ ᱟᱠᱟᱫᱼᱟ᱾ ᱟᱹᱠᱤᱱᱟᱜ ᱥᱟᱨᱦᱟᱣ ᱦᱚᱸ ᱟᱵᱚ ᱞᱟᱹᱜᱤᱫ ᱠᱚᱢᱚᱜᱼᱟ, ᱮᱱᱛᱮ ᱨᱮᱦᱚᱸ ᱡᱚᱦᱟᱨ ᱡᱚᱦᱟᱨ ᱠᱟᱛᱮ ᱵᱚ ᱱᱮᱦᱚᱨ ᱟᱹᱠᱤᱱᱟ ᱡᱮᱢᱚᱱ ᱢᱟᱲᱟᱝ ᱥᱮᱫ ᱠᱤᱱ ᱞᱟᱦᱟ ᱤᱫᱤᱜ ᱢᱟ, ᱟᱹᱠᱤᱱᱟᱜ ᱠᱟᱹᱢᱤ ᱦᱚᱨᱟ ᱠᱤᱱ ᱠᱩᱨᱩᱢᱩᱴᱩ ᱤᱫᱤ ᱢᱟ᱾ ᱟᱨ ᱱᱚᱰᱮ ᱱᱚᱣᱟ ᱠᱟᱛᱷᱟᱧ ᱢᱮᱱ ᱛᱚᱨᱟᱭᱟ, ᱥᱩᱨᱡᱚ ᱥᱤᱝ ᱵᱮᱥᱨᱟ ᱜᱚᱢᱠᱮ ᱛᱤᱠᱤᱱ ᱫᱚ ᱟᱯᱮ ᱦᱩᱭ ᱫᱟᱲᱮᱭᱟᱜᱼᱟ ᱨᱟᱭᱴᱟᱨ ᱯᱷᱟᱭᱴᱟᱨ, ᱚᱱᱚᱞᱤᱭᱟᱹ, ᱢᱟᱨᱟᱝ ᱦᱚᱲ, ᱥᱤᱠᱷᱱᱟᱹᱛ ᱦᱚᱲ ᱯᱮ ᱩᱭᱦᱟᱹᱨ ᱠᱤᱱᱟ, ᱢᱮᱱᱠᱷᱟᱱ ᱛᱮᱦᱮᱧ ᱫᱚ ᱤᱧ ᱫᱚ ᱱᱚᱣᱟᱧ ᱩᱭᱦᱟᱹᱨᱟ ᱟᱹᱠᱤᱱᱟᱜ ᱟᱪᱟᱨ ᱵᱤᱪᱟᱹᱨ ᱠᱟᱛᱷᱟ ᱟᱸᱡᱚᱢ ᱛᱮ, ᱥᱩᱨᱡᱚ ᱥᱤᱝ ᱵᱮᱥᱨᱟ ᱜᱚᱢᱠᱮ ᱛᱤᱠᱤᱱ ᱫᱚ ᱢᱤᱫᱴᱟᱝ ᱫᱟᱨᱮ ᱨᱮ ᱴᱩᱰᱟᱹᱝᱚᱜ, ᱫᱟᱨᱮ ᱨᱮ ᱡᱟᱯᱟᱜ, ᱵᱟᱨᱚ ᱵᱚᱨᱚᱱ ᱨᱚᱝ ᱵᱚᱫᱚᱞ ᱨᱟᱭ ᱠᱟᱠᱲᱟᱣᱟᱜ ᱠᱟᱱᱟ ᱠᱤᱱ᱾ ᱥᱩᱠᱨᱟᱢ ᱴᱩᱰᱩ ᱜᱚᱢᱠᱮ ᱛᱤᱠᱤᱱᱟᱜ ᱠᱟᱛᱷᱟ ᱟᱸᱡᱚᱢ ᱠᱟᱛᱮ ᱟᱯᱮ ᱥᱟᱱᱟᱢ ᱠᱚᱯᱮ ᱵᱟᱲᱟᱭ ᱠᱮᱫ ᱜᱮ ᱛᱟᱵᱚᱱᱟ ᱡᱮ ᱩᱱᱤ ᱡᱟᱦᱟᱸ ᱨᱟᱭᱴᱟᱨ ᱯᱷᱟᱭᱴᱟᱨ ᱥᱩᱨᱡᱚ ᱥᱤᱝ ᱵᱮᱥᱨᱟ ᱜᱚᱢᱠᱮ ᱛᱤᱠᱤᱱ ᱫᱚ ᱥᱟᱱᱛᱟᱲ ᱫᱚᱠᱤᱱ ᱵᱟᱝ ᱠᱟᱱᱟ ᱱᱟᱦᱟᱜ, ᱢᱟᱦᱞᱮ ᱠᱟᱱᱟ ᱠᱤᱱ, ᱢᱟᱦᱞᱮ ᱵᱮᱥᱨᱟ᱾ ᱢᱮᱱᱠᱷᱟᱱ ᱛᱮᱦᱮᱧ ᱟᱹᱠᱤᱱ ᱠᱤᱱ ᱢᱮᱱ ᱟᱠᱟᱫᱼᱟ, ᱡᱮᱦᱮᱛᱩ ᱥᱩᱠᱨᱟᱢ ᱴᱩᱰᱩ ᱜᱚᱢᱠᱮ ᱛᱤᱠᱤᱱᱟᱜ ᱠᱟᱛᱷᱟ ᱵᱚ ᱟᱸᱡᱚᱢ ᱟᱠᱟᱫ ᱜᱮᱭᱟ ᱟᱨ ᱵᱮᱥᱨᱟ ᱜᱚᱢᱠᱮ ᱛᱤᱠᱤᱱᱟᱜ ᱠᱟᱛᱷᱟ ᱦᱚᱸᱵᱚ ᱟᱸᱡᱚᱢ ᱟᱠᱟᱫ ᱜᱮᱭᱟ᱾ ᱵᱮᱥᱨᱟ ᱜᱚᱢᱠᱮ ᱛᱤᱠᱤᱱ ᱱᱚᱣᱟ ᱠᱟᱛᱷᱟ ᱠᱤᱱ ᱢᱮᱱ ᱟᱠᱟᱫᱼᱟ ᱡᱮ ᱱᱩᱠᱩ ᱫᱚ ᱪᱮᱫ ᱦᱚᱸ ᱢᱚᱨᱢᱚ ᱵᱟᱠᱚ ᱵᱟᱲᱟᱭᱟ, ᱚᱱᱟᱛᱮ ᱠᱩᱬᱵᱤ ᱢᱟᱦᱟᱛᱚ ᱠᱚᱫᱚ ᱠᱚ ᱟᱞᱟᱜᱮᱫ ᱠᱚᱣᱟ, ᱵᱷᱤᱱᱟᱹᱭᱮᱫ ᱠᱚᱣᱟ ᱠᱚ᱾ ᱚᱱᱟ ᱠᱟᱛᱷᱟ ᱠᱤᱱ ᱢᱮᱱ ᱟᱠᱟᱫᱼᱟ, ᱟᱹᱠᱤᱱᱟᱜ ᱢᱚᱪᱟ ᱨᱮᱱᱟᱜ ᱠᱟᱛᱷᱟ ᱯᱩᱥᱴᱟᱹᱣ ᱥᱟᱺᱦᱤᱡ ᱟᱸᱡᱚᱢᱚᱜ ᱠᱟᱱᱟ ᱡᱮ ᱱᱩᱠᱩ ᱥᱟᱱᱛᱟᱲ ᱠᱚᱫᱚ ᱪᱮᱫ ᱢᱚᱨᱢᱚ ᱦᱚᱸ ᱵᱟᱠᱚ ᱵᱟᱲᱟᱭᱟ, ᱚᱱᱟᱛᱮ ᱱᱩᱠᱩ ᱠᱩᱬᱵᱤ ᱢᱟᱦᱟᱛᱚ ᱠᱚᱫᱚ ᱠᱚ ᱟᱞᱟᱜᱮᱫ ᱠᱚᱣᱟ, ᱵᱷᱤᱱᱟᱹᱭᱮᱫ ᱠᱚᱣᱟ ᱠᱚ᱾ ᱩᱱᱠᱩ ᱫᱚᱠᱚ ᱵᱚᱲᱚ ᱵᱷᱟᱭ ᱠᱟᱱᱟ, ᱟᱵᱚ ᱫᱚᱵᱚ ᱪᱷᱳᱴᱳ ᱵᱷᱟᱭ ᱠᱟᱱᱟ, ᱱᱚᱣᱟ ᱠᱟᱛᱷᱟ ᱠᱤᱱ ᱢᱮᱱ ᱟᱠᱟᱫᱼᱟ᱾ ᱢᱮᱱᱠᱷᱟᱱ ᱤᱧ ᱫᱚ ᱱᱚᱣᱟ ᱜᱤᱧ ᱢᱮᱱᱟ, ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱟᱹᱠᱤᱱ ᱜᱮ ᱢᱚᱨᱢᱚ ᱵᱟᱹᱠᱤᱱ ᱵᱟᱲᱟᱭᱟ, ᱡᱟᱦᱟᱸ ᱫᱚ ᱟᱹᱠᱤᱱᱟᱜ ᱡᱟᱹᱛᱤ ᱨᱮᱱᱟᱜ, ᱟᱹᱠᱤᱱᱟᱜ ᱯᱟᱹᱨᱤᱥ ᱨᱮᱱᱟᱜ, ᱟᱹᱠᱤᱱᱟᱜ ᱡᱟᱦᱟᱸ ᱫᱷᱚᱨᱚᱢ ᱨᱮᱱᱟᱜ, ᱱᱚᱣᱟ ᱠᱤᱱ ᱢᱚᱨᱢᱚ ᱵᱟᱹᱠᱤᱱ ᱵᱟᱲᱟᱭᱟ᱾ ᱡᱩᱫᱤ ᱢᱚᱨᱢᱚ ᱠᱤᱱ ᱵᱟᱲᱟᱭ ᱠᱮᱭᱟ, ᱮᱱᱠᱷᱟᱱ ᱟᱹᱠᱤᱱᱟᱜ ᱡᱟᱹᱛᱤ ᱯᱟᱹᱨᱤᱥ ᱵᱟᱹᱠᱤᱱ ᱩᱫᱩᱜ ᱠᱮᱭᱟ, ᱡᱟᱦᱟᱸ ᱫᱚ ᱥᱟᱱᱛᱟᱲ ᱵᱮᱥᱨᱟ ᱠᱤᱱ ᱞᱟᱹᱭᱚᱜ ᱠᱟᱱᱟ᱾ ᱥᱟᱱᱛᱟᱲ ᱵᱷᱤᱛᱤᱨ ᱨᱮ ᱡᱟᱦᱟᱸ ᱜᱚᱛᱨᱚ ᱢᱮᱱᱟᱜᱼᱟ, ᱡᱟᱦᱟᱸ ᱵᱷᱤᱛᱤᱨ ᱨᱮ ᱯᱷᱮᱰᱟᱛ ᱢᱮᱱᱟᱜᱼᱟ, ᱚᱱᱟ ᱵᱮᱥᱨᱟ ᱵᱮᱥᱨᱟ ᱧᱩᱛᱩᱢ ᱠᱟᱛᱮ ᱟᱹᱠᱤᱱ ᱠᱤᱱ ᱩᱫᱩᱜᱚᱜ ᱠᱟᱱᱟ᱾ ᱮᱱᱠᱷᱟᱱ ᱟᱹᱠᱤᱱ ᱪᱮᱫ ᱱᱩᱠᱤᱱ ᱡᱟᱹᱛᱤ ᱯᱟᱹᱨᱤᱥ ᱨᱮᱱᱟᱜ ᱢᱚᱨᱢᱚ ᱠᱤᱱ ᱵᱟᱲᱟᱭᱟ? ᱟᱹᱠᱤᱱ ᱡᱟᱹᱛᱤ ᱯᱟᱹᱨᱤᱥ ᱢᱟᱠᱤᱱ ᱪᱷᱟᱹᱯᱤᱛ ᱩᱠᱩ ᱠᱮᱜᱼᱟ, ᱢᱮᱱᱠᱷᱟᱱ ᱡᱟᱹᱛᱤ ᱯᱟᱹᱨᱤᱥ ᱨᱮᱱᱟᱜ ᱢᱚᱨᱢᱚ ᱪᱮᱫ ᱠᱤᱱ ᱵᱟᱲᱟᱭᱟ? ᱚᱱᱟ ᱥᱟᱶ ᱥᱟᱶᱛᱮ ᱫᱷᱚᱨᱚᱢ ᱨᱮᱱᱟᱜ ᱢᱚᱨᱢᱚ ᱵᱟᱹᱠᱤᱱ ᱵᱟᱲᱟᱭᱟ᱾ ᱛᱮᱦᱮᱧ ᱡᱩᱫᱤ ᱥᱟᱹᱨᱤ ᱨᱮ ᱪᱟᱞᱟᱣᱮᱱᱟᱭ, ᱥᱟᱹᱨᱤ ᱫᱷᱚᱨᱚᱢ ᱨᱮ ᱪᱟᱞᱟᱣᱮᱱᱟᱭ, ᱥᱟᱹᱨᱤ ᱫᱷᱚᱨᱚᱢ ᱯᱟᱨᱴᱤ ᱨᱮ ᱥᱮᱱ ᱡᱟᱞᱟᱫ ᱠᱟᱛᱮ ᱡᱟᱦᱟᱸ ᱵᱟᱨ ᱯᱚᱫ ᱠᱟᱛᱷᱟ ᱟᱡᱟᱜ ᱟᱪᱟᱨ ᱵᱤᱪᱟᱹᱨ ᱠᱟᱛᱮ ᱩᱫᱩᱜᱟᱭ, ᱥᱚᱫᱚᱨᱟᱭ, ᱮᱱᱠᱷᱟᱱ ᱩᱱᱤ ᱫᱚ ᱥᱟᱹᱨᱤ ᱨᱮᱱᱟᱜ ᱜᱮ ᱥᱟᱹᱨᱤᱭᱟᱭ ᱢᱮᱱᱛᱮ, ᱥᱟᱹᱨᱤ ᱫᱷᱚᱨᱚᱢ ᱜᱮ ᱥᱟᱹᱨᱤᱭᱟ ᱢᱮᱱᱛᱮ ᱱᱚᱣᱟ ᱠᱟᱛᱷᱟᱭ ᱢᱮᱱᱟ᱾ ᱟᱨ ᱥᱟᱹᱨᱤ ᱫᱷᱚᱨᱚᱢ ᱜᱮᱵᱚ ᱠᱷᱚᱡᱟ, ᱥᱟᱹᱨᱤ ᱫᱷᱚᱨᱚᱢ ᱜᱮᱵᱚ ᱢᱟᱝᱟ ᱢᱮᱱᱛᱮ ᱚᱱᱟ ᱥᱴᱮᱡᱽ ᱛᱟᱞᱟᱨᱮ ᱡᱟᱦᱟᱸ ᱢᱟᱭᱤᱠ ᱥᱟᱵ ᱠᱟᱛᱮ ᱟᱹᱠᱤᱱ ᱵᱟᱨ ᱯᱚᱫ ᱠᱟᱛᱷᱟ ᱠᱤᱱ ᱥᱚᱫᱚᱨ ᱥᱟᱢᱟᱝᱟ᱾ ᱟᱹᱰᱤᱜᱟᱱ ᱠᱟᱛᱷᱟ ᱱᱚᱝᱠᱟ ᱟᱸᱡᱚᱢ ᱟᱠᱟᱱᱟ, ᱟᱹᱰᱤᱜᱟᱱ ᱵᱷᱤᱰᱤᱭᱳ ᱨᱮ ᱧᱮᱞ ᱟᱠᱟᱱᱟ ᱡᱮ ᱟᱹᱠᱤᱱ ᱫᱚ ᱨᱟᱭ ᱠᱟᱠᱲᱟᱣᱟᱜ ᱞᱮᱠᱟ ᱨᱚᱝ ᱠᱟᱛᱮ, ᱵᱚᱫᱚᱞ ᱠᱟᱛᱮ ᱜᱮᱠᱤᱱ ᱛᱟᱦᱮᱱ ᱠᱟᱱᱟ᱾ ᱥᱟᱹᱨᱤ ᱨᱮ ᱪᱟᱞᱟᱜ ᱠᱟᱱᱟ ᱥᱟᱹᱨᱤ, ᱟᱨ ᱟᱵᱚᱣᱟᱜ ᱥᱟᱨᱱᱟ ᱨᱮ ᱦᱮᱡ ᱠᱟᱛᱮ ᱡᱩᱫᱤ ᱥᱟᱨᱱᱟ ᱨᱮᱱᱟᱜ ᱠᱟᱛᱷᱟ ᱵᱚ ᱠᱩᱞᱤᱭᱮᱭᱟ, ᱥᱟᱨᱱᱟ ᱤᱫᱤ ᱠᱟᱛᱮ ᱵᱚ ᱨᱚᱲ ᱦᱚᱪᱚᱭᱮᱭᱟ, ᱮᱱᱠᱷᱟᱱ ᱥᱟᱨᱱᱟ ᱫᱷᱚᱨᱚᱢ ᱜᱮ ᱥᱟᱹᱨᱤᱭᱟ, ᱥᱟᱨᱱᱟ ᱫᱷᱚᱨᱚᱢ ᱜᱮ ᱱᱟᱯᱟᱭᱟ, ᱥᱟᱨᱱᱟ ᱫᱷᱚᱨᱚᱢ ᱜᱮ ᱡᱚᱛᱚ ᱦᱚᱲᱟᱜ, ᱥᱟᱨᱱᱟ ᱫᱷᱚᱨᱚᱢ ᱜᱮ ᱡᱚᱛᱷᱟᱛᱟ, ᱥᱟᱨᱱᱟ ᱫᱷᱚᱨᱚᱢ ᱜᱮ ᱢᱟᱨᱟᱝᱟ, ᱱᱚᱣᱟ ᱠᱟᱛᱷᱟ ᱠᱤᱱ ᱢᱮᱱᱟ᱾ ᱮᱱᱠᱷᱟᱱ ᱛᱤᱨᱮᱠᱤᱱ ᱥᱟᱹᱨᱤᱜᱼᱟ, ᱛᱤᱨᱮᱠᱤᱱ ᱥᱟᱨᱱᱟᱜᱼᱟ, ᱛᱤᱨᱮᱠᱤᱱ ᱥᱩᱨᱩᱜᱼᱟ, ᱛᱤᱨᱮᱠᱤᱱ ᱥᱟᱦᱟᱜᱼᱟ, ᱟᱹᱠᱤᱱᱟᱜ ᱠᱳᱱᱳ ᱢᱚᱨᱢᱚ ᱜᱮ ᱵᱟᱹᱱᱩᱜᱼᱟ᱾ ᱚᱱᱟᱛᱤᱧ ᱢᱮᱱᱟ, ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱫᱚ ᱪᱮᱫ ᱢᱚᱨᱢᱚ ᱜᱮ ᱵᱟᱹᱱᱩᱜ ᱛᱟᱹᱠᱤᱱᱟ, ᱡᱟᱹᱛᱤ ᱯᱟᱹᱨᱤᱥ ᱨᱮᱱᱟᱜ ᱪᱮ ᱢᱤᱫᱴᱟᱝ ᱫᱷᱚᱨᱚᱢ ᱨᱮᱱᱟᱜ᱾ ᱢᱮᱱᱠᱷᱟᱱ ᱟᱹᱠᱤᱱᱟᱜ ᱴᱷᱤᱠᱟᱹᱱᱟ ᱴᱷᱤᱠ ᱜᱮ ᱵᱟᱹᱱᱩᱜ ᱟᱠᱟᱫᱼᱟ᱾ ᱮᱱᱠᱷᱟᱱ ᱟᱹᱠᱤᱱ ᱡᱟᱹᱛᱤ ᱯᱟᱹᱨᱤᱥ ᱫᱷᱚᱨᱚᱢ ᱨᱮᱱᱟᱜ ᱢᱚᱨᱢᱚ ᱛᱟᱹᱠᱤᱱ ᱪᱤᱠᱟᱹ ᱠᱤᱱ ᱵᱟᱲᱟᱭ ᱛᱮ ᱛᱮᱦᱮᱧ ᱥᱟᱱᱛᱟᱲ ᱫᱷᱚᱨᱚᱢ ᱨᱮᱱᱟᱜ ᱪᱮ ᱥᱟᱱᱛᱟᱲ ᱥᱚᱢᱟᱡᱽ ᱨᱮᱱᱟᱜ ᱢᱚᱨᱢᱚ ᱠᱟᱛᱷᱟ ᱠᱤᱱ ᱢᱮᱱ ᱟᱠᱟᱫᱼᱟ? ᱟᱫᱚ ᱚᱱᱟᱛᱤᱧ ᱢᱮᱱᱟ, ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱫᱚ ᱟᱹᱰᱤ ᱢᱟᱨᱟᱝ ᱫᱟᱨᱮ ᱴᱩᱰᱟᱹᱝ, ᱫᱟᱨᱮ ᱡᱟᱯᱟᱜ, ᱵᱟᱨ ᱵᱚᱨᱚᱱ ᱨᱚᱝ ᱵᱚᱫᱚᱞ ᱨᱟᱭ ᱠᱟᱠᱲᱟᱣᱟᱜ ᱠᱟᱱᱟ ᱠᱤᱱ᱾ ᱨᱟᱭ ᱠᱟᱠᱲᱟᱣᱟᱜ ᱡᱟᱦᱟᱸ ᱞᱮᱠᱟ, ᱡᱟᱦᱟᱸ ᱫᱟᱨᱮ ᱨᱮ ᱴᱩᱰᱟᱹᱝ ᱠᱚᱜᱼᱟᱭ, ᱡᱟᱦᱟᱸ ᱫᱟᱨᱮ ᱨᱮ ᱡᱟᱯᱟᱜ ᱠᱚᱜᱼᱟᱭ, ᱚᱱᱟ ᱫᱟᱨᱮ ᱨᱮᱱᱟᱜ ᱨᱚᱝ ᱜᱮ ᱨᱟᱠᱟᱵᱟᱭ᱾ ᱢᱟᱫᱟ ᱫᱟᱨᱮ ᱨᱮ ᱡᱩᱫᱤ ᱞᱟᱛᱟᱨ ᱫᱷᱟᱨᱮ ᱨᱮ ᱛᱟᱦᱮᱱᱟᱭ, ᱮᱱᱠᱷᱟᱱ ᱞᱟᱛᱟᱨ ᱫᱷᱟᱨᱮ ᱨᱮ ᱡᱟᱦᱟᱸ ᱫᱟᱨᱮ ᱨᱚᱝ ᱛᱟᱦᱮᱱᱟ, ᱚᱱᱠᱟᱜᱮ ᱩᱱᱤ ᱨᱟᱭ ᱠᱟᱠᱲᱟᱣᱟᱜ ᱦᱚᱸ ᱨᱚᱝ ᱠᱚ ᱵᱚᱫᱚᱞᱟ᱾ ᱡᱩᱫᱤ ᱥᱟᱠᱟᱢ ᱥᱮᱫ ᱮ ᱴᱩᱰᱟᱹᱝ ᱤᱫᱤᱜᱼᱟ, ᱮᱱᱠᱷᱟᱱ ᱥᱟᱠᱟᱢ ᱨᱮᱱᱟᱜ ᱨᱚᱝ ᱜᱮ ᱫᱚᱦᱚ ᱠᱟᱜᱼᱟ, ᱦᱟᱛᱟᱣ ᱠᱟᱜᱼᱟᱭ, ᱨᱚᱝ ᱮ ᱵᱚᱫᱚᱞ ᱠᱟᱜᱼᱟ᱾ ᱚᱱᱠᱟᱜᱮ ᱱᱩᱭ ᱨᱟᱭ ᱠᱟᱠᱲᱟᱣᱟᱜ ᱥᱩᱨᱡᱚ ᱥᱤᱝ ᱵᱮᱥᱨᱟ ᱦᱚᱸ ᱢᱟᱫᱟᱨ ᱫᱟᱨᱮ ᱨᱮ ᱛᱟᱦᱮᱱ ᱠᱷᱟᱱ ᱢᱟᱫᱟᱨ ᱫᱟᱨᱮ ᱨᱮᱭᱟᱜ ᱨᱚᱝ, ᱛᱤᱨᱤᱞ ᱫᱟᱨᱮ ᱨᱮ ᱛᱟᱦᱮᱱ ᱠᱷᱟᱱ ᱛᱤᱨᱤᱞ ᱫᱟᱨᱮ ᱨᱮᱭᱟᱜ ᱨᱚᱝ, ᱡᱟᱦᱟᱱᱟᱜ ᱥᱟᱨᱡᱚᱢ ᱫᱟᱨᱮ ᱨᱮ ᱛᱟᱦᱮᱱ ᱠᱷᱟᱱ ᱯᱷᱮᱰᱟᱛ ᱫᱷᱟᱨᱮ ᱨᱮ ᱥᱟᱨᱡᱚᱢ ᱫᱟᱨᱮ ᱨᱮᱱᱟᱜ ᱯᱷᱮᱰᱟᱛ ᱨᱮᱱᱟᱜ ᱨᱚᱝ ᱮ ᱦᱟᱛᱟᱣᱟ ᱨᱟᱭ ᱠᱟᱠᱲᱟᱣᱟᱜ᱾ ᱡᱟᱦᱟᱱᱟᱜ ᱫᱟᱨᱮ ᱜᱮ ᱚᱱᱠᱟ ᱟᱹᱰᱤ ᱟᱭᱢᱟ ᱫᱟᱨᱮ ᱢᱮᱱᱟᱜᱼᱟ, ᱚᱱᱠᱟ ᱡᱩᱫᱤ ᱫᱟᱨᱮ ᱯᱤᱪᱷ ᱫᱟᱨᱮ ᱴᱩᱰᱟᱹᱝ ᱤᱫᱤᱜᱼᱟᱭ, ᱮᱱᱠᱷᱟᱱ ᱚᱱᱠᱟᱜᱮ ᱨᱚᱝ ᱮ ᱵᱚᱫᱚᱞ ᱤᱫᱤᱭᱟ᱾ ᱥᱟᱠᱟᱢ ᱥᱮᱫ ᱮ ᱥᱮᱱᱚᱜ ᱠᱷᱟᱱ ᱥᱟᱠᱟᱢ ᱨᱮᱱᱟᱜ ᱨᱚᱝ ᱤᱫᱤᱭᱟ᱾ ᱚᱱᱠᱟᱜᱮ ᱡᱟᱦᱟᱸ ᱫᱷᱚᱨᱚᱢ ᱥᱮᱫ ᱮ ᱥᱮᱱ ᱮᱱᱟ ᱥᱩᱨᱡᱚ ᱥᱤᱝ ᱵᱮᱥᱨᱟ, ᱢᱮᱱᱠᱷᱟᱱ ᱚᱱᱟ ᱫᱷᱚᱨᱚᱢ ᱨᱮᱱᱟᱜ ᱨᱚᱝ ᱜᱮᱠᱤᱱ ᱦᱟᱛᱟᱣᱮᱜᱼᱟ ᱟᱨ ᱚᱱᱟ ᱫᱷᱚᱨᱚᱢ ᱜᱮᱠᱤᱱ ᱯᱨᱚᱪᱟᱨᱮᱜᱼᱟ ᱟᱨ ᱚᱱᱟ ᱫᱷᱚᱨᱚᱢ ᱜᱮ ᱱᱟᱯᱟᱭᱟ ᱢᱮᱱᱛᱮ, ᱚᱱᱟ ᱫᱷᱚᱨᱚᱢ ᱜᱮ ᱡᱚᱛᱷᱟᱛᱟ ᱢᱮᱱᱛᱮ, ᱚᱱᱟ ᱫᱷᱚᱨᱚᱢ ᱜᱮ ᱢᱟᱨᱟᱝᱟ ᱢᱮᱱᱛᱮ ᱟᱹᱠᱤᱱ ᱠᱤᱱ ᱢᱮᱱᱮᱜᱼᱟ᱾ ᱢᱮᱱᱠᱷᱟᱱ ᱛᱮᱦᱮᱧ ᱟᱯᱮ ᱥᱟᱱᱟᱢ ᱠᱚᱯᱮ ᱧᱮᱞᱮᱫ ᱜᱮᱭᱟ ᱟᱨ ᱯᱮ ᱟᱸᱡᱚᱢᱮᱫ ᱜᱮᱭᱟ, ᱵᱟᱰᱟᱭᱮᱫ ᱜᱮ ᱛᱟᱵᱚᱱᱟ ᱡᱮ ᱥᱟᱱᱛᱟᱲ ᱵᱷᱤᱛᱤᱨ ᱨᱮ ᱡᱟᱦᱟᱸ ᱢᱮᱱᱟᱜᱼᱟ ᱵᱮᱥᱨᱟ, ᱚᱱᱟ ᱵᱮᱥᱨᱟ ᱧᱩᱛᱩᱢ ᱠᱟᱛᱮ ᱟᱹᱠᱤᱱ ᱠᱤᱱ ᱩᱫᱩᱜᱚᱜ ᱠᱟᱱᱟ᱾ ᱢᱮᱱᱠᱷᱟᱱ ᱛᱤᱱᱟᱹᱜ ᱢᱟᱨᱟᱝ ᱱᱚᱣᱟ ᱫᱚ ᱵᱟᱹᱲᱤᱡ ᱠᱟᱹᱢᱤ ᱠᱟᱱᱟ᱾ ᱚᱱᱟᱛᱤᱧ ᱢᱮᱱᱟ, ᱱᱩᱭ ᱨᱚᱝ ᱵᱚᱫᱚᱞ ᱨᱟᱭ ᱠᱟᱠᱲᱣᱟ ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱫᱚ ᱥᱟᱹᱨᱤᱜᱮ ᱰᱷᱮᱨ ᱛᱮᱫ ᱫᱟᱵᱚᱱ ᱟᱨ ᱟᱠᱚᱴ ᱱᱤᱦᱟᱹᱛ ᱫᱚᱨᱠᱟᱨ ᱠᱟᱱᱟ᱾ ᱟᱨ ᱟᱹᱠᱤᱱᱟᱜ ᱚᱠᱟ ᱱᱟᱯᱟᱭ ᱦᱚᱨ ᱠᱟᱱᱟ, ᱵᱩᱜᱤ ᱰᱟᱦᱟᱨ ᱠᱟᱱᱟ, ᱚᱱᱟ ᱩᱫᱩᱜ ᱟᱹᱠᱤᱱ ᱜᱮ ᱟᱵᱚ ᱞᱟᱹᱜᱤᱫ ᱵᱮᱥ ᱠᱟᱹᱢᱤ ᱠᱟᱱᱟ᱾ ᱛᱚᱵᱮ ᱱᱚᱣᱟ ᱵᱷᱤᱰᱤᱭᱳ ᱨᱮ ᱱᱚᱣᱟ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱥᱮᱫ ᱠᱷᱚᱱ, ᱵᱷᱟᱜᱽᱢᱟᱛ ᱢᱩᱨᱢᱩ ᱥᱮᱫ ᱠᱷᱚᱱ ᱥᱩᱠᱨᱟᱢ ᱴᱩᱰᱩ ᱜᱚᱢᱠᱮ ᱛᱟᱹᱠᱤᱱ ᱫᱚ ᱥᱟᱨᱦᱟᱣ, ᱟᱨ ᱨᱟᱭᱴᱟᱨ ᱯᱷᱟᱭᱴᱟᱨ ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱴᱷᱮᱱ ᱫᱚ ᱟᱹᱞᱤᱧᱟᱜ ᱡᱚᱦᱟᱨ ᱡᱚᱦᱟᱨ ᱠᱟᱛᱮ ᱱᱮᱦᱚᱨ, ᱡᱮᱢᱚᱱ ᱚᱠᱛᱚ ᱢᱮᱱᱟᱜ ᱨᱮ ᱪᱤᱨᱜᱟᱹᱞᱚᱜ ᱵᱤᱱ᱾ ᱟᱹᱵᱤᱱ ᱟᱹᱰᱤ ᱢᱟᱨᱟᱝ ᱵᱟᱹᱲᱤᱡ ᱵᱤᱱ ᱠᱟᱹᱢᱤ ᱠᱟᱱᱟ, ᱦᱩᱭ ᱫᱟᱲᱮᱭᱟᱜᱼᱟ ᱟᱹᱵᱤᱱ ᱢᱟᱨᱟᱝ ᱦᱚᱲ ᱠᱟᱱᱟ ᱵᱤᱱ, ᱨᱟᱭᱴᱟᱨ ᱯᱷᱟᱭᱴᱟᱨ ᱠᱟᱱᱟ ᱵᱤᱱ, ᱟᱹᱵᱤᱱ ᱛᱮ ᱩᱭᱦᱟᱹᱨᱚᱜ ᱠᱟᱱᱟ ᱡᱮᱢᱚᱱ ᱥᱟᱱᱟᱢ ᱦᱚᱲ ᱩᱭᱦᱟᱹᱨ ᱦᱚᱪᱚ ᱞᱟᱹᱜᱤᱫ ᱛᱮ ᱠᱩᱨᱩᱢᱩᱴᱩᱭ ᱛᱟᱵᱚᱱ ᱵᱤᱱ᱾ ᱛᱚᱵᱮ ᱤᱧ ᱫᱚ ᱵᱟᱹᱧ ᱢᱮᱱᱮᱫᱼᱟ ᱛᱮᱦᱮᱧ ᱟᱹᱵᱤᱱ ᱵᱤᱱ ᱵᱟᱹᱲᱤᱡ ᱟᱠᱟᱫ ᱢᱮᱱᱛᱮ ᱡᱚᱛᱚ ᱫᱤᱱᱟᱹᱢ ᱦᱤᱞᱳᱜ ᱵᱤᱱ ᱵᱟᱹᱲᱤᱡᱟ ᱢᱮᱱᱛᱮ ᱤᱧ ᱫᱚ ᱱᱚᱣᱟ ᱫᱚ ᱵᱟᱹᱞᱤᱧ ᱢᱮᱱᱮᱫᱼᱟ᱾ ᱢᱮᱱᱠᱷᱟᱱ ᱦᱩᱰᱤᱧ ᱢᱟᱨᱟᱝ ᱦᱚᱲ ᱪᱮᱛᱟᱱ ᱨᱮ ᱵᱷᱩᱞ ᱵᱟᱹᱲᱤᱡ ᱢᱟ ᱛᱟᱦᱮᱱ ᱜᱮᱭᱟ᱾ ᱛᱮᱦᱮᱧ ᱢᱟᱨᱟᱝ ᱦᱚᱲᱮ ᱜᱟᱹᱞᱛᱤᱭᱟ ᱵᱟᱹᱲᱤᱡᱟ ᱢᱮᱱᱛᱮ ᱦᱩᱰᱤᱧ ᱦᱚᱲ ᱵᱟᱭ ᱨᱚᱲᱟ, ᱚᱱᱠᱟᱱ ᱠᱟᱛᱷᱟ ᱫᱚ ᱵᱟᱝᱟ᱾ ᱛᱮᱦᱮᱧ ᱥᱟᱫᱷᱟᱨᱚᱱ ᱤᱧ ᱡᱩᱫᱤ ᱤᱧ ᱥᱟᱢᱟᱝ ᱨᱮ ᱪᱮ ᱤᱧ ᱡᱩᱫᱤᱧ ᱜᱚᱭᱟᱜ ᱠᱚᱜᱼᱟ, ᱤᱧ ᱥᱟᱢᱟᱝ ᱨᱮ ᱟᱹᱨᱥᱤ ᱵᱟᱝ ᱛᱟᱦᱮᱱ ᱠᱷᱟᱱ ᱪᱮᱠᱟ ᱛᱤᱧ ᱧᱮᱧᱟᱢᱟ ᱜᱚᱭᱟᱜ? ᱮᱱᱠᱷᱟᱱ ᱢᱤᱫ ᱦᱚᱲ ᱟᱹᱨᱥᱤ ᱡᱩᱫᱤ ᱵᱟᱝ ᱛᱟᱦᱮᱱᱟ, ᱢᱤᱫ ᱦᱚᱲᱮ ᱧᱮᱧᱟᱢᱮᱭᱟ, "ᱮ ᱵᱚᱭᱦᱟ, ᱟᱢᱮᱢ ᱜᱚᱭᱟᱜ ᱟᱠᱟᱱᱟ, ᱡᱚᱫᱚᱜ ᱢᱮ", ᱩᱱᱤ ᱢᱟᱭ ᱢᱤᱛᱟᱹᱧ ᱜᱮᱭᱟ᱾ ᱤᱧ ᱥᱟᱢᱟᱝ ᱨᱮ ᱡᱩᱫᱤ ᱟᱹᱨᱥᱤ ᱛᱟᱦᱮᱱ ᱠᱷᱟᱱ, ᱩᱱᱤ ᱦᱚᱸᱭ ᱞᱟᱹᱭᱟᱹᱧ ᱜᱮᱭᱟ, ᱤᱧᱤᱧ ᱠᱚᱭᱚᱜᱚᱜ ᱠᱷᱟᱱ ᱡᱮ ᱱᱚᱰᱮᱧ ᱜᱚᱭᱟᱜ ᱟᱠᱟᱱᱟ, ᱦᱟᱯᱮ ᱡᱚᱫ ᱥᱟᱯᱷᱟᱜᱼᱟ᱾ ᱚᱱᱠᱟᱜᱮ ᱟᱹᱨᱥᱤ ᱞᱮᱠᱟ ᱥᱟᱱᱟᱢ ᱦᱚᱲ ᱢᱮᱱᱟᱜ ᱟᱠᱟᱫ ᱵᱚᱱᱟ᱾ ᱡᱮ ᱡᱟᱦᱟᱨᱟᱜ ᱢᱚᱱᱮᱨᱮ ᱚᱠᱟ ᱞᱮᱠᱟ ᱪᱚ ᱩᱭᱦᱟᱹᱨ ᱵᱤᱪᱟᱹᱨ ᱦᱤᱡᱩᱜᱼᱟ, ᱵᱟᱝ ᱢᱮᱱᱚᱜᱚᱜᱼᱟ᱾ ᱢᱮᱱᱠᱷᱟᱱ ᱵᱮᱥ ᱦᱚᱲ ᱦᱚᱸ ᱵᱟᱹᱲᱤᱡ ᱮ ᱠᱟᱹᱢᱤ ᱜᱮᱭᱟ, ᱵᱟᱹᱲᱤᱡ ᱦᱚᱲ ᱦᱚᱸ ᱵᱮᱥᱟᱜ ᱮ ᱠᱟᱹᱢᱤ ᱜᱮᱭᱟ᱾ ᱟᱵᱚ ᱟᱵᱚ ᱛᱟᱞᱟᱨᱮ ᱵᱟᱵᱚ ᱛᱩᱞᱟᱹ ᱡᱚᱠᱷᱟ ᱞᱮᱠᱷᱟᱱ ᱵᱩᱜᱤ ᱵᱟᱹᱲᱤᱡ ᱟᱵᱚᱣᱟᱜ ᱥᱩᱫᱷᱟᱹᱨ ᱥᱚᱝᱥᱳᱫᱷᱚᱱ ᱵᱟᱝ ᱦᱩᱭᱩᱜᱼᱟ᱾ ᱚᱱᱟᱛᱮ ᱢᱟᱨᱟᱝ ᱦᱚᱲ ᱟᱠᱟᱱ ᱨᱮᱦᱚᱸ ᱵᱤᱱ, ᱨᱟᱭᱴᱟᱨ ᱯᱷᱟᱭᱴᱟᱨ ᱦᱩᱭᱩᱜ ᱠᱟᱱ ᱨᱮᱦᱚᱸ ᱵᱤᱱ, ᱢᱮᱱᱠᱷᱟᱱ ᱱᱚᱣᱟ ᱫᱚ ᱟᱹᱰᱤ ᱢᱟᱨᱟᱝ ᱜᱟᱹᱞᱛᱤ, ᱟᱹᱰᱤ ᱢᱟᱨᱟᱝ ᱵᱟᱹᱲᱤᱡ ᱠᱟᱱ ᱛᱟᱵᱤᱱᱟ᱾ ᱚᱱᱟᱛᱮ ᱱᱚᱣᱟ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱵᱷᱟᱜᱽᱣᱟᱛ ᱢᱩᱨᱢᱩᱣᱟᱜ ᱱᱮᱦᱚᱨ ᱫᱚ ᱛᱟᱦᱮᱱᱟ, ᱟᱹᱵᱤᱱᱟᱜ ᱵᱟᱹᱲᱤᱡ ᱪᱮᱫ ᱠᱟᱛᱮ ᱵᱤᱱ ᱥᱩᱫᱷᱟᱹᱨ ᱥᱚᱝᱥᱳᱫᱷᱚᱱᱟ, ᱚᱱᱟ ᱫᱚ ᱟᱹᱵᱤᱱᱟᱜ ᱠᱟᱹᱢᱤ ᱠᱩᱨᱩᱢᱩᱴᱩ ᱠᱟᱱᱟ᱾ ᱟᱨ ᱱᱚᱣᱟ ᱠᱚ ᱦᱤᱲᱤᱧ ᱦᱚᱪᱚ ᱞᱟᱹᱜᱤᱫ, ᱱᱚᱣᱟ ᱠᱚ ᱫᱮᱭᱟ ᱦᱚᱪᱚ ᱞᱟᱹᱜᱤᱫ, ᱱᱚᱣᱟ ᱩᱭᱦᱟᱹᱨ ᱠᱚ ᱮᱲᱮ ᱦᱚᱪᱚ ᱞᱟᱹᱜᱤᱫ, ᱪᱮ ᱱᱚᱣᱟ ᱩᱭᱦᱟᱹᱨ, ᱟᱹᱵᱤᱱᱟᱜ ᱠᱟᱹᱢᱤ ᱦᱚᱨᱟ ᱩᱭᱦᱟᱹᱨ ᱠᱚ ᱫᱮᱭᱟ ᱦᱚᱪᱚ ᱞᱟᱹᱜᱤᱫ, ᱦᱤᱲᱤᱧ ᱦᱚᱪᱚ ᱞᱟᱹᱜᱤᱫ ᱵᱮᱥ ᱵᱤᱱ ᱠᱟᱹᱢᱤᱭᱟ ᱢᱮᱱᱛᱮ, ᱵᱮᱥ ᱦᱚᱨ ᱛᱮᱵᱤᱱ ᱟᱹᱭᱩᱨ ᱵᱚᱱᱟ ᱢᱮᱱᱛᱮ, ᱱᱚᱣᱟ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱴᱷᱮᱱ ᱤᱧᱟᱹᱜ ᱡᱚᱦᱟᱨ ᱡᱚᱦᱟᱨ ᱠᱟᱛᱮ ᱱᱮᱦᱚᱨ ᱛᱟᱦᱮᱱᱟ᱾ ᱛᱚᱵᱮ ᱱᱚᱜᱼᱚᱭ ᱯᱮ ᱟᱸᱡᱚᱢ ᱠᱮᱫ ᱜᱮ ᱛᱟᱵᱚᱱᱟ, ᱥᱟᱱᱟᱢ ᱠᱚ ᱩᱭᱦᱟᱹᱨ ᱫᱚᱨᱠᱟᱨ, ᱥᱟᱱᱟᱢ ᱠᱚ ᱡᱩᱢᱤᱫᱚᱜ ᱫᱚᱨᱠᱟᱨ, ᱛᱤ ᱛᱤ ᱥᱟᱯᱟᱵ ᱠᱟᱛᱮ ᱟᱵᱚᱣᱟᱜ ᱢᱤᱫᱴᱟᱝ ᱡᱷᱟᱹᱱᱴᱤ ᱞᱮᱠᱟ ᱮᱴᱮᱫᱚᱜ ᱫᱚᱨᱠᱟᱨ᱾ ᱟᱵᱚ ᱠᱚ ᱛᱟᱞᱟᱨᱮ, ᱟᱵᱚ ᱠᱚ ᱵᱷᱤᱛᱤᱨ ᱨᱮ ᱠᱩᱲᱵᱤ ᱢᱟᱦᱟᱛᱚ ᱠᱚ ᱟᱞᱚ ᱠᱚ ᱥᱚᱜᱮᱜ ᱞᱟᱹᱜᱤᱫ ᱫᱮᱵᱚ ᱡᱩᱢᱤᱫᱚᱜᱼᱟ ᱟᱨ ᱡᱩᱢᱤᱫᱚᱜ ᱫᱚᱨᱠᱟᱨ᱾ ᱛᱚᱵᱮ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱵᱷᱤᱰᱤᱭᱳ ᱫᱚᱧ ᱠᱮᱪᱮᱫ ᱫᱚᱦᱚᱭᱮᱫ ᱛᱟᱵᱚᱱᱟ᱾ ᱛᱚᱵᱮ ᱥᱟᱱᱟᱢ ᱠᱚᱴᱷᱮᱱ ᱡᱚᱦᱟᱨ ᱡᱚᱦᱟᱨ ᱟᱨ ᱱᱮᱦᱚᱨ ᱛᱟᱦᱮᱱᱟ, ᱨᱟᱭᱠᱟ ᱠᱟᱲᱵᱟ ᱞᱮᱠᱟ ᱨᱚᱝ ᱟᱞᱚᱵᱚᱱ ᱵᱚᱫᱚᱞ ᱢᱟ ᱟᱨ ᱱᱤᱡᱮᱨᱟᱜ ᱡᱟᱹᱛᱤ ᱯᱟᱹᱨᱤᱥ ᱫᱚ ᱟᱞᱚᱵᱚᱱ ᱩᱠᱩᱭ ᱢᱟ᱾ ᱡᱩᱫᱤ ᱟᱵᱚᱣᱟᱜ ᱡᱟᱹᱛᱤ ᱯᱟᱹᱨᱤᱥ ᱩᱠᱩ ᱠᱟᱛᱮ ᱡᱟᱦᱟᱱᱟᱜ ᱜᱮᱢ ᱠᱟᱹᱢᱤᱭᱟ ᱟᱨ ᱡᱟᱦᱟᱸᱭᱮᱢ ᱮᱲᱮᱭᱟ, ᱛᱚᱵᱮ ᱦᱚᱲ ᱫᱚ ᱵᱟᱢ ᱮᱲᱮᱭᱟ, ᱟᱢ ᱜᱮᱢ ᱮᱲᱮᱜᱼᱟ᱾ ᱡᱩᱫᱤ ᱮᱲᱮ ᱨᱮᱱᱟᱜ ᱮᱢ ᱠᱩᱨᱩᱢᱩᱴᱩᱭᱟ ᱟᱨᱮᱢ ᱮᱲᱮ ᱠᱟᱱ ᱜᱮᱭᱟ, ᱛᱚᱵᱮ ᱡᱟᱦᱟᱸᱭᱮᱢ ᱮᱲᱮ ᱠᱟᱱᱟ, ᱩᱱᱤᱭᱟᱜ ᱡᱟᱹᱛᱤ ᱯᱟᱹᱨᱤᱥ ᱵᱩᱰᱟᱹᱣ ᱥᱟᱶ ᱥᱟᱶᱛᱮ ᱟᱢᱟᱜ ᱡᱟᱹᱛᱤ ᱯᱟᱹᱨᱤᱥ ᱦᱚᱸ ᱛᱟᱢ ᱵᱚᱫᱱᱟᱢ ᱛᱟᱨᱟᱜᱼᱟ᱾ ᱚᱱᱟᱛᱮ ᱱᱚᱣᱟ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱫᱚ ᱡᱚᱛᱚ ᱦᱚᱲᱛᱮ ᱟᱪᱟᱨ ᱢᱤᱫ ᱵᱤᱪᱟᱹᱨ ᱢᱤᱫ ᱠᱟᱛᱮ ᱡᱟᱦᱟᱸ ᱵᱮᱥᱟ ᱵᱩᱜᱤᱭᱟ ᱚᱱᱟ ᱜᱮᱵᱚ ᱥᱟᱵ ᱨᱟᱠᱟᱵ ᱢᱟ ᱟᱨ ᱡᱮ ᱡᱟᱦᱟᱨ ᱩᱭᱦᱟᱹᱨ ᱛᱮ, ᱨᱟᱭ ᱛᱮ, ᱡᱮ ᱡᱟᱦᱟᱨ ᱟᱞᱚᱵᱚᱱ ᱟᱹᱭᱩᱨ ᱠᱚᱢᱟ᱾ ᱟᱨ ᱵᱟᱠᱷᱟᱱ ᱜᱩᱨᱩ ᱜᱚᱢᱠᱮ ᱟᱯᱮ ᱯᱮ ᱥᱟᱡᱟᱣ ᱞᱮᱱᱠᱷᱟᱱ, ᱡᱮ ᱡᱟᱦᱟᱨ ᱵᱚ ᱥᱟᱡᱟᱣ ᱞᱮᱱᱠᱷᱟᱱ ᱜᱩᱨᱩ ᱯᱚᱱᱰᱤᱛ, ᱮᱱᱠᱷᱟᱱ ᱡᱮ ᱡᱟᱦᱟᱨ ᱦᱚᱨ ᱜᱮᱵᱚ ᱯᱟᱸᱡᱟᱭᱟ, ᱫᱤᱥᱟᱹᱭᱟ, ᱟᱵᱚ ᱵᱚ ᱪᱷᱤᱢ ᱪᱷᱤᱛᱤᱨ ᱟᱫ ᱟᱯᱟᱫ ᱩᱛᱟᱹᱨᱚᱜᱼᱟ᱾ ᱚᱱᱟᱛᱮ ᱟᱯᱟᱫ ᱵᱟᱝ ᱠᱟᱛᱮ, ᱦᱟᱱᱛᱮ ᱱᱟᱛᱮ ᱵᱟᱝ ᱠᱟᱛᱮ, ᱢᱤᱫᱴᱷᱮᱱ ᱡᱩᱢᱤᱫᱚᱜ, ᱢᱤᱫᱴᱷᱮᱱ ᱡᱟᱣᱨᱟᱜ, ᱟᱨ ᱥᱟᱶ ᱥᱟᱶᱛᱮ ᱟᱵᱚᱣᱟᱜ ᱥᱟᱶᱛᱟ ᱚᱠᱟ ᱞᱮᱠᱟ ᱨᱮᱵᱚ ᱞᱟᱦᱟᱱᱛᱤᱭᱟ, ᱱᱚᱣᱟ ᱜᱮ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱵᱷᱟᱜᱽᱢᱟᱛ ᱢᱩᱨᱢᱩᱣᱟᱜ ᱱᱮᱦᱚᱨ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱵᱷᱤᱰᱤᱭᱳ ᱫᱚᱧ ᱠᱮᱪᱮᱫ ᱫᱚᱦᱚᱭᱮᱫ ᱛᱟᱵᱚᱱᱟ᱾ ᱟᱨᱦᱚᱸ ᱟᱹᱰᱤ ᱩᱥᱟᱹᱨᱟ ᱱᱚᱝᱠᱟᱱᱟᱜ ᱱᱟᱯᱟᱭ ᱱᱟᱯᱟᱭ ᱛᱷᱩᱛᱤ ᱜᱟᱯᱟᱞᱢᱟᱨᱟᱣ ᱠᱚ ᱦᱤᱡᱩᱜ ᱠᱷᱟᱱ, ᱩᱭᱦᱟᱹᱨ ᱨᱮ ᱦᱤᱡᱩᱜ ᱠᱷᱟᱱ ᱟᱹᱰᱤ ᱞᱚᱜᱚᱱᱤᱧ ᱥᱚᱫᱚᱨ ᱥᱟᱢᱟᱝ ᱛᱟᱵᱚᱱᱟ᱾ ᱢᱟ ᱮᱱᱠᱷᱟᱱ ᱥᱩᱠᱨᱟᱢ ᱴᱩᱰᱩ ᱜᱚᱢᱠᱮ ᱥᱟᱶᱛᱮ ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱥᱟᱶ ᱥᱟᱶᱛᱮ ᱥᱟᱱᱟᱢ ᱠᱚᱜᱮ ᱢᱩᱪᱟᱹᱫ ᱚᱠᱛᱚ ᱵᱤᱫᱟᱹᱭ ᱵᱮᱲᱟ ᱫᱚᱦᱲᱟ ᱛᱮ ᱥᱟᱱᱟᱢ ᱠᱚ ᱡᱚᱦᱟᱨ᱾